ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱤᱦᱤᱧᱟᱜ ᱥᱟᱱᱛᱟᱲᱤ ᱟᱠᱷᱲᱟ᱾ ᱛᱮᱦᱮᱧ ᱮᱛᱚᱦᱚᱵ ᱨᱮᱫᱚ ᱟᱸᱡᱚᱢ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧ ᱫᱚ ᱫᱚᱝ ᱥᱮᱨᱮᱧ᱾ ᱥᱮᱨᱮᱧ ᱮᱫᱟ ᱠᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱥᱮᱨᱮᱧ ᱨᱮᱱᱟᱜ ᱮᱛᱚᱦᱚᱵ ᱫᱚ ᱟᱢ ᱦᱚᱸ ᱨᱟᱹᱥᱤ ᱟᱛᱳ, ᱤᱧ ᱦᱚᱸ ᱨᱟᱹᱥᱤ ᱟᱛᱳ᱾ ᱟᱢ ᱦᱚᱸ ᱨᱟᱹᱥᱤ ᱟᱛᱳ, ᱤᱧ ᱦᱚᱸ ᱨᱟᱹᱥᱤ ᱟᱛᱳ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱱᱤᱭᱟᱹ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱵᱷᱟᱨᱚᱛᱤ ᱦᱮᱢᱵᱨᱚᱢ ᱟᱨ ᱢᱟᱭᱟᱨᱟᱱᱤ ᱦᱟᱸᱥᱫᱟ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱟᱠᱚ ᱵᱟᱹᱵᱩᱫᱟᱥ ᱴᱩᱰᱩ ᱟᱨ ᱥᱟᱶᱛᱮᱱ ᱠᱚ᱾ ᱤᱱᱟᱹ ᱵᱮᱜᱚᱨ ᱜᱟᱯᱟ ᱫᱚ ᱩᱪᱷᱟᱹᱱᱚᱜᱼᱟ ᱢᱟᱨᱮᱱᱟᱜ ᱠᱷᱚᱱ ᱛᱩᱢᱟᱹᱞ ᱦᱤᱸᱥ ᱨᱮ ᱧᱩᱛᱩᱢᱟᱱ ᱯᱟᱛᱷᱟᱢ ᱥᱟᱥᱟᱯᱲᱟᱣᱤᱡ ᱫᱟᱹᱠᱷᱤᱱ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ᱾ ᱜᱟᱯᱟ ᱫᱚ ᱯᱮ ᱟᱸᱡᱚᱢᱟ ᱫᱚᱥᱟᱨ ᱢᱮᱱᱮᱠ ᱢᱩᱪᱟᱹᱫ ᱦᱟᱹᱴᱤᱧ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱷᱟᱹᱨᱛᱤ ᱡᱟᱠᱟᱛ ᱨᱮ ᱪᱷᱟᱨᱟᱣᱚᱜ ᱠᱟᱱ ᱠᱳᱵᱷᱤᱰ-19 ᱧᱩᱢᱟᱱ ᱠᱳᱨᱳᱱᱟ ᱵᱷᱟᱭᱨᱟᱥ ᱨᱮᱱᱟᱜ ᱟᱡᱟᱨ ᱢᱩᱠᱟᱹᱵᱤᱞᱟᱹ ᱵᱟᱵᱚᱫ ᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱤᱛᱚᱜ ᱥᱟᱨᱠ ᱜᱩᱴ ᱨᱤᱱ ᱫᱤᱥᱚᱢ ᱠᱚ ᱥᱟᱞᱟᱜ ᱵᱷᱤᱰᱤᱭᱳ ᱠᱚᱱᱯᱷᱟᱨᱮᱱᱥ ᱛᱟᱞᱟᱛᱮ ᱜᱟᱞᱢᱟᱨᱟᱣ ᱨᱮ ᱥᱮᱞᱮᱫ ᱟᱠᱟᱱᱟ᱾ ᱯᱟᱨᱚᱢᱮᱱ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱚᱜ ᱜᱮ ᱢᱟᱱᱚᱛᱟᱱ ᱢᱟᱨᱟᱝ ᱢᱚᱱᱛᱨᱤ ᱫᱚ ᱚᱱᱟ ᱜᱟᱞᱢᱟᱨᱟᱣ ᱨᱮ ᱥᱮᱞᱮᱫᱚᱜ ᱨᱮᱱᱟᱜ ᱠᱟᱛᱷᱟᱭ ᱥᱚᱫᱚᱨ ᱞᱮᱫᱼᱟ᱾ ᱠᱳᱨᱳᱱᱟ ᱵᱷᱟᱭᱨᱟᱥ ᱨᱮᱱᱟᱜ ᱟᱡᱟᱨ ᱴᱮᱠᱟᱣ ᱫᱟᱨᱟᱢ ᱵᱟᱵᱚᱫ ᱛᱮ ᱞᱟᱹᱠᱛᱤᱭᱟᱱᱟᱜ ᱵᱮᱵᱚᱥᱛᱷᱟ ᱠᱚ ᱟᱛᱟᱝ ᱱᱤᱭᱮ ᱜᱮ ᱜᱟᱞᱢᱟᱨᱟᱣ ᱫᱚ ᱛᱚᱸᱜᱮ ᱢᱮᱱᱟᱜᱼᱟ ᱢᱮᱱᱛᱮ ᱵᱟᱲᱟᱭᱚᱜ ᱠᱟᱱᱟ᱾ ᱮᱭᱟᱨ ᱤᱱᱰᱤᱭᱟ ᱨᱮᱱᱟᱜ ᱵᱟᱨᱭᱟ ᱩᱰᱟᱹᱱ ᱜᱟᱹᱰᱤ ᱛᱮ ᱤᱨᱟᱱ ᱫᱤᱥᱚᱢ ᱠᱷᱚᱱ ᱛᱮᱦᱮᱧ 236 ᱦᱚᱲ ᱵᱷᱟᱨᱚᱛᱤᱭᱚ ᱫᱤᱥᱚᱢ ᱛᱮᱠᱚ ᱨᱩᱣᱟᱹᱲ ᱦᱮᱡ ᱮᱱᱟ᱾ ᱩᱱᱠᱩᱣᱟᱜ ᱢᱮᱰᱤᱠᱮᱞ ᱪᱮᱠᱟᱯ ᱞᱟᱹᱜᱤᱫ ᱛᱮ ᱩᱱᱠᱩ ᱠᱚᱫᱚ ᱡᱚᱭᱥᱟᱞᱢᱤᱨ ᱨᱮᱱᱟᱜ ᱢᱤᱞᱤᱴᱟᱨᱤ ᱯᱷᱟᱹᱫᱟᱜ ᱣᱮᱞᱱᱮᱥ ᱥᱮᱱᱴᱟᱨ ᱨᱮᱠᱚ ᱫᱚᱦᱚ ᱟᱠᱟᱫ ᱠᱚᱣᱟ᱾ ᱫᱟᱨᱟᱭ ᱠᱟᱱ 14 ᱢᱟᱦᱟ ᱩᱱᱠᱩ ᱫᱚ ᱰᱟᱠᱛᱚᱨ ᱠᱚᱣᱟᱜ ᱛᱩᱱᱠᱷᱤ ᱨᱮᱠᱚ ᱛᱟᱦᱮᱱᱟ᱾ ᱡᱳᱫᱷᱯᱩᱨ ᱨᱮᱦᱚᱸ ᱢᱤᱫᱴᱟᱝ ᱣᱮᱞᱱᱮᱥ ᱥᱮᱱᱴᱟᱨ ᱛᱮᱭᱟᱨ ᱦᱩᱭ ᱟᱠᱟᱱᱟ ᱢᱮᱱᱛᱮ ᱦᱚᱸ ᱫᱩᱜ ᱫᱟᱨᱟᱢ ᱫᱚᱯᱛᱚᱨ ᱨᱤᱱᱤᱡ ᱠᱚᱨᱱᱮᱞ ᱢᱟᱱᱚᱛᱟᱱ ᱥᱚᱢᱵᱤᱛ ᱜᱷᱳᱥ ᱮ ᱞᱟᱹᱭ ᱟᱠᱟᱫᱼᱟ᱾ ᱱᱚᱛᱮ 221 ᱦᱚᱲ ᱯᱟᱹᱴᱷᱩᱣᱟᱹ ᱜᱷᱟᱞᱚᱜ ᱞᱮᱠᱷᱟ ᱜᱩᱴ 218 ᱦᱚᱲ ᱵᱷᱟᱨᱚᱛᱤᱭᱚ ᱠᱚᱦᱚᱸ ᱛᱮᱦᱮᱧ ᱤᱛᱟᱞᱤ ᱫᱤᱥᱚᱢ ᱠᱷᱚᱱ ᱠᱚ ᱨᱩᱣᱟᱹᱲ ᱟᱹᱜᱩ ᱦᱩᱭ ᱟᱠᱟᱱᱟ᱾ ᱩᱱᱠᱩ ᱫᱚ ᱫᱤᱞᱞᱤ ᱨᱮᱱᱟᱜ ᱪᱟᱣᱞᱟ ᱠᱮᱢᱯ ᱨᱮ ᱫᱟᱨᱟᱭ ᱠᱟᱱ 14 ᱢᱟᱦᱟ ᱰᱟᱠᱛᱚᱨ ᱠᱚᱣᱟᱜ ᱛᱩᱱᱠᱷᱤ ᱨᱮ ᱫᱚᱦᱚ ᱦᱩᱭᱩᱜ ᱠᱟᱱᱟ ᱢᱮᱱᱛᱮ ᱵᱤᱫᱮᱥ ᱫᱚᱯᱛᱚᱨ ᱨᱤᱱᱤᱡ ᱥᱚᱦᱚᱫ ᱢᱚᱱᱛᱨᱤ ᱢᱟᱱᱚᱛᱟᱱ ᱵᱷᱤ ᱢᱩᱨᱞᱤᱫᱷᱚᱨᱚᱱ ᱮ ᱞᱟᱹᱭ ᱟᱠᱟᱫᱼᱟ᱾ ᱮᱴᱟᱜ ᱫᱤᱥᱚᱢ ᱨᱮ ᱢᱮᱱᱟᱜ ᱡᱷᱚᱛᱚᱢ ᱵᱷᱟᱨᱚᱛᱤᱭᱚ ᱠᱚᱜᱮ ᱫᱤᱥᱚᱢ ᱛᱮ ᱨᱩᱣᱟᱹᱲ ᱟᱹᱜᱩ ᱦᱩᱭᱩᱜᱼᱟ ᱢᱮᱱᱛᱮ ᱦᱚᱸ ᱢᱟᱱᱚᱛᱟᱱ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱠᱳᱨᱳᱱᱟ ᱵᱷᱟᱭᱨᱟᱥ ᱨᱮᱱᱟᱜ ᱟᱡᱟᱨ ᱴᱮᱠᱟᱣ ᱫᱟᱨᱟᱢ ᱫᱤᱥᱟᱹ ᱥᱚᱱᱛᱚᱨᱟᱱᱟᱜ ᱵᱮᱵᱚᱥᱛᱷᱟ ᱞᱮᱠᱟᱛᱮ ᱜᱟᱯᱟ ᱠᱷᱚᱱ 31 ᱢᱟᱨᱪ ᱫᱷᱟᱹᱵᱤᱡ ᱯᱚᱪᱷᱤᱢ ᱵᱟᱝᱞᱟ ᱯᱚᱱᱚᱛ ᱨᱮᱱᱟᱜ ᱡᱷᱚᱛᱚᱢ ᱥᱚᱨᱠᱟᱨᱤ ᱥᱠᱩᱞ, ᱠᱚᱞᱮᱡᱽ ᱟᱨ ᱡᱮᱜᱮᱛ ᱵᱤᱨᱫᱟᱹᱜᱟᱲ ᱠᱚ ᱵᱚᱱᱫᱚ ᱫᱚᱦᱚ ᱞᱟᱹᱜᱤᱫ ᱛᱮ ᱦᱩᱠᱩᱢ ᱟᱠᱟᱱᱟ᱾ ᱥᱟᱱᱟᱢ ᱠᱚᱣᱟᱜ ᱵᱷᱟᱹᱞᱟᱹᱭ ᱞᱟᱹᱜᱤᱫ ᱛᱮᱜᱮ ᱚᱱᱟ ᱴᱷᱟᱲᱚ ᱜᱚᱴᱟ ᱫᱚ ᱟᱛᱟᱝ ᱦᱩᱭ ᱮᱱᱟ ᱢᱮᱱᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱞᱟᱹᱭ ᱟᱠᱟᱫᱼᱟ᱾ ᱫᱟᱨᱟᱭ ᱠᱟᱱ 30 ᱢᱟᱨᱪ ᱦᱤᱞᱚᱜ ᱟᱨᱦᱚᱸ ᱜᱟᱞᱢᱟᱨᱟᱣ ᱛᱟᱭᱚᱢ ᱚᱱᱟ ᱱᱤᱭᱟᱹ ᱛᱟᱭᱚᱢ ᱫᱟᱨᱟᱢ ᱨᱮᱱᱟᱜ ᱴᱷᱟᱲᱚ ᱜᱚᱴᱟ ᱫᱚ ᱟᱛᱟᱝᱚᱜᱼᱟ᱾ ᱛᱚᱵᱮ 12 ᱪᱟᱱᱟᱪ ᱢᱮᱱᱮᱠ ᱩᱪᱪᱚ ᱢᱟᱫᱽᱫᱷᱚᱢᱤᱠ ᱜᱷᱟᱞᱚᱪ ᱡᱷᱚᱛᱚᱢ ᱵᱳᱨᱰᱟᱜ ᱥᱟᱱᱟᱢ ᱵᱤᱱᱤᱰ ᱠᱚᱫᱚ ᱛᱚᱸᱜᱮ ᱛᱟᱦᱮᱱᱟ᱾ ᱦᱚᱞᱟᱱᱚᱜ ᱢᱤᱫ ᱵᱮᱥᱚᱨᱠᱟᱨᱤ ᱠᱷᱚᱵᱚᱨ ᱪᱮᱱᱮᱞ ᱥᱟᱞᱟᱜ ᱨᱚᱯᱚᱲ ᱜᱟᱞᱢᱟᱨᱟᱣ ᱚᱠᱛᱮ ᱢᱟᱱᱚᱛᱤᱭᱟᱹ ᱢᱩᱠᱷᱭᱚᱢᱚᱱᱛᱨᱤ ᱞᱟᱹᱭ ᱟᱠᱟᱫᱼᱟ ᱡᱮ ᱠᱚᱨᱳᱱᱟ ᱟᱡᱟᱨ ᱵᱟᱵᱚᱫ ᱛᱮ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱨᱩᱣᱟᱹ ᱟᱨ ᱥᱟᱦᱮᱫ ᱨᱮ ᱦᱟᱨᱠᱮᱛ ᱦᱩᱭ ᱞᱮᱱᱠᱷᱟᱱ ᱰᱟᱠᱛᱚᱨ ᱠᱚ ᱴᱷᱮᱱ ᱪᱟᱞᱟᱜ ᱦᱩᱭᱩᱜᱼᱟ᱾ ᱠᱚᱨᱳᱱᱟ ᱵᱷᱟᱭᱨᱟᱥ ᱨᱮᱱᱟᱜ ᱟᱡᱟᱨ ᱴᱮᱠᱟᱣ ᱫᱟᱨᱟᱢ ᱞᱟᱹᱜᱤᱫ ᱛᱮ ᱢᱟᱱᱚᱛᱤᱭᱟᱹ ᱢᱩᱠᱷᱭᱚᱢᱚᱱᱛᱨᱤ ᱫᱚ ᱥᱟᱱᱟᱢ ᱠᱚᱣᱟᱜ ᱜᱚᱲᱚ ᱦᱚᱸᱭ ᱠᱷᱚᱡ ᱟᱠᱟᱫᱼᱟ᱾ ᱯᱚᱱᱚᱛ ᱥᱚᱨᱠᱟᱨ ᱯᱟᱦᱴᱟ ᱠᱷᱚᱱ ᱦᱚᱸ ᱥᱟᱱᱟᱢ ᱞᱮᱠᱟᱱᱟᱜ ᱞᱟᱹᱠᱛᱤᱭᱟᱱᱟᱜ ᱵᱮᱵᱚᱥᱛᱟ ᱥᱟᱵ ᱟᱠᱟᱱᱟ᱾ ᱯᱩᱨᱚᱥᱚᱵᱷᱟ ᱠᱚᱦᱚᱸ ᱥᱚᱱᱛᱚᱨ ᱛᱟᱦᱮᱱ ᱞᱟᱹᱭ ᱟᱠᱟᱱᱟ᱾ ᱡᱮᱜᱮᱛ ᱦᱚᱲᱢᱚ ᱥᱟᱶᱟᱨ ᱥᱚᱝᱥᱛᱷᱟ ᱦᱩᱠᱩᱢ ᱞᱮᱠᱟᱛᱮ ᱚᱱᱟ ᱠᱚ ᱥᱚᱱᱛᱚᱨᱟᱱᱟᱜ ᱡᱷᱚᱛᱚᱢ ᱵᱮᱵᱚᱥᱛᱟ ᱠᱚᱫᱚ ᱟᱛᱟᱝ ᱟᱠᱟᱱᱟ ᱢᱮᱱᱛᱮ ᱢᱟᱱᱚᱛᱤᱭᱟᱹ ᱢᱩᱠᱷᱭᱚᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱱᱚᱛᱮ ᱠᱚᱨᱳᱱᱟ ᱵᱷᱟᱭᱨᱟᱥ ᱨᱮᱱᱟᱜ ᱟᱡᱟᱨ ᱱᱤᱭᱟᱹ ᱥᱤᱨᱡᱟᱹᱣ ᱟᱠᱟᱱ ᱯᱚᱨᱤᱥᱛᱷᱤᱛᱤ ᱵᱟᱵᱚᱫ ᱛᱮ ᱠᱮᱱᱫᱨᱤᱭᱚ ᱥᱚᱨᱠᱟᱨ ᱦᱚᱸ ᱡᱷᱚᱛᱚᱢ ᱯᱚᱱᱚᱛ ᱠᱚ ᱥᱟᱞᱟᱜ ᱥᱟᱨᱟ ᱜᱷᱟᱹᱲᱤ ᱡᱚᱯᱲᱟᱣ ᱠᱚ ᱫᱚᱦᱚ ᱤᱫᱤᱭᱮᱫᱼᱟ᱾ ᱠᱮᱱᱫᱨᱤᱭᱚ ᱠᱮᱵᱤᱱᱮᱴ ᱥᱚᱪᱤᱵᱽ ᱢᱟᱱᱚᱛᱟᱱ ᱨᱟᱡᱤᱵᱽ ᱜᱚᱣᱵᱟ ᱜᱷᱟᱞᱚ ᱠᱮᱱᱫᱨᱤᱭᱚ ᱥᱟᱥᱚᱱ ᱛᱟᱹᱨᱤ ᱴᱷᱮᱱ ᱞᱟᱯᱷᱟᱝ ᱛᱷᱚᱠ ᱚᱯᱷᱤᱥᱟᱨ ᱠᱚᱫᱚ ᱵᱷᱤᱰᱤᱭᱳ ᱠᱚᱱᱯᱷᱟᱨᱮᱱᱥ ᱛᱟᱞᱟᱛᱮ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱤᱱ ᱥᱟᱥᱚᱱ ᱛᱟᱹᱨᱤ ᱥᱟᱞᱟᱜ ᱠᱚᱨᱳᱱᱟ ᱯᱚᱨᱤᱥᱛᱷᱤᱛᱤ ᱵᱟᱵᱚᱫ ᱛᱮᱠᱚ ᱜᱟᱞᱢᱟᱨᱟᱣ ᱟᱠᱟᱫᱼᱟ᱾ ᱱᱚᱣᱟ ᱯᱚᱱᱚᱛ ᱨᱮᱱᱟᱜ ᱥᱚᱪᱤᱵᱟᱞᱚᱭ ᱱᱚᱵᱟᱱᱱᱚ ᱠᱷᱚᱱ ᱯᱚᱱᱚᱛ ᱨᱤᱱᱤᱡ ᱢᱩᱠᱷᱤᱭᱟᱹ ᱥᱩᱛᱨᱮᱛ, ᱥᱚᱨᱟᱥᱴᱨᱚ ᱫᱚᱯᱛᱚᱨ ᱨᱤᱱᱤᱡ ᱥᱩᱛᱨᱮᱛ, ᱦᱚᱲᱢᱚ ᱥᱟᱶᱟᱨ ᱫᱚᱯᱛᱚᱨ ᱨᱤᱱᱤᱡ ᱥᱩᱛᱨᱮᱛ, ᱯᱚᱱᱚᱛ ᱯᱩᱞᱤᱥ ᱫᱚᱯᱛᱚᱨ ᱨᱤᱱᱤᱡ ᱰᱟᱭᱨᱮᱠᱴᱚᱨ ᱡᱮᱱᱟᱨᱮᱞ ᱜᱷᱟᱞᱚ ᱥᱟᱥᱚᱱ ᱛᱟᱹᱨᱤ ᱨᱤᱱ ᱞᱟᱯᱷᱟᱝ ᱛᱷᱚᱠ ᱚᱯᱷᱤᱥᱟᱨ ᱠᱚ ᱚᱱᱟ ᱫᱩᱯᱲᱩᱵ ᱨᱮᱠᱚ ᱥᱮᱞᱮᱫ ᱞᱮᱱᱟ᱾ ᱠᱚᱞᱞᱟᱱᱤ ᱡᱮᱜᱮᱛ ᱵᱤᱨᱫᱟᱹᱜᱟᱲ ᱦᱚᱸ ᱜᱟᱯᱟ ᱠᱷᱚᱱ ᱫᱟᱨᱟᱭ ᱠᱟᱱ 30 ᱢᱟᱨᱪ ᱫᱷᱟᱹᱵᱤᱡ ᱟᱠᱚᱣᱟᱜ ᱥᱟᱱᱟᱢ ᱵᱤᱱᱤᱰ ᱠᱚ ᱵᱟᱹᱛᱤᱞ ᱠᱮᱫ ᱛᱟᱠᱚᱣᱟ᱾ ᱡᱮᱜᱮᱛ ᱵᱤᱨᱫᱟᱹᱜᱟᱲ ᱨᱤᱱᱤᱡ ᱯᱚᱨᱤᱠᱠᱷᱟ ᱱᱤᱭᱟᱢᱚᱠ ᱢᱟᱱᱚᱛᱟᱱ ᱵᱤᱢᱚᱞᱮᱱᱫᱩ ᱵᱤᱥᱣᱟᱥ ᱫᱚ ᱢᱟᱲᱟᱝ ᱛᱮᱭ ᱞᱟᱹᱭ ᱞᱮᱫᱼᱟ ᱡᱮ ᱚᱞᱚᱜ ᱯᱚᱲᱦᱚᱱ ᱵᱚᱱᱫᱚ ᱠᱟᱜ ᱨᱮᱦᱚᱸ ᱵᱤᱱᱤᱰ ᱠᱚᱫᱚ ᱵᱟᱝ ᱵᱚᱱᱫᱚᱜᱼᱟ᱾ ᱛᱚᱵᱮ ᱧᱤᱫᱟᱹ ᱱᱳᱴᱤᱥ ᱡᱟᱹᱨᱤ ᱠᱟᱛᱮ ᱡᱷᱚᱛᱚᱢ ᱵᱤᱱᱤᱰ ᱛᱷᱩᱠᱟᱹᱢ ᱫᱚᱦᱚ ᱨᱮᱱᱟᱜ ᱠᱟᱛᱷᱟ ᱵᱟᱲᱟᱭ ᱦᱚᱪᱚ ᱦᱩᱭ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ ᱫᱚ ᱱᱳᱵᱮᱞ ᱠᱚᱨᱳᱱᱟ ᱵᱷᱟᱭᱨᱟᱥ ᱨᱮᱱᱟᱜ ᱟᱡᱟᱨ ᱴᱮᱠᱟᱣ ᱫᱟᱨᱟᱢ ᱞᱟᱹᱜᱤᱫ ᱛᱮ ᱫᱤᱥᱩᱣᱟᱹ ᱠᱚ ᱛᱤᱱᱤᱱ ᱜᱟᱱ ᱥᱚᱱᱛᱚᱨᱟᱱᱟᱜ ᱵᱮᱵᱚᱥᱛᱷᱟ ᱟᱯᱱᱟᱨ ᱞᱟᱹᱜᱤᱫ ᱛᱮᱠᱚ ᱞᱟᱹᱭ ᱟᱠᱟᱫ ᱠᱚᱣᱟ᱾ ᱚᱱᱟ ᱠᱚᱫᱚ ᱦᱩᱭᱩᱜ ᱠᱟᱱᱟ, ᱢᱟᱨᱟᱝ ᱢᱟᱨᱟᱝ ᱡᱚᱢᱮᱞᱟᱭ ᱠᱚᱨᱮ ᱵᱟᱝ ᱪᱟᱞᱟᱣ ᱜᱮ ᱵᱩᱜᱤᱭᱟ, ᱵᱷᱟᱹᱜᱤ ᱞᱮᱠᱟ ᱛᱤ ᱟᱹᱨᱩᱵ ᱯᱷᱟᱨᱪᱟ ᱠᱟᱛᱮ ᱢᱩ, ᱢᱚᱪᱟ ᱟᱨ ᱢᱮᱫ ᱠᱤᱱ ᱵᱟᱝ ᱡᱚᱴᱮᱫ ᱨᱮᱱᱟᱜ ᱯᱚᱨᱟᱢᱮᱥ ᱮᱢ ᱟᱠᱟᱱᱟ᱾ ᱵᱷᱟᱹᱜᱤ ᱞᱮᱠᱟ ᱛᱤ ᱵᱟᱝ ᱟᱹᱨᱩᱵ ᱯᱷᱟᱨᱪᱟ ᱠᱟᱛᱮ ᱢᱩ, ᱢᱚᱪᱟ ᱟᱨ ᱢᱮᱫ ᱠᱤᱱ ᱵᱟᱝ ᱡᱚᱴᱮᱫ ᱨᱮᱱᱟᱜ ᱯᱚᱨᱟᱢᱮᱥ ᱮᱢ ᱟᱠᱟᱱᱟ᱾ ᱤᱱᱟᱹ ᱵᱮᱜᱚᱨ ᱦᱟᱸᱰᱮ ᱱᱟᱰᱮ ᱦᱚᱸ ᱛᱷᱩ ᱵᱟᱝ ᱜᱟᱱᱚᱜᱼᱟ᱾ ᱥᱟᱵᱚᱱ ᱟᱨ ᱵᱟᱝᱠᱷᱟᱱ ᱮᱞᱠᱳᱦᱚᱞ ᱢᱮᱥᱟ ᱢᱮᱱᱟᱜ ᱦᱮᱱᱰ ᱥᱮᱱᱤᱴᱟᱭᱡᱟᱨ ᱛᱮ ᱛᱤ ᱠᱤᱱ ᱟᱹᱨᱩᱵ ᱯᱷᱟᱨᱪᱟ ᱦᱩᱭᱩᱜᱼᱟ᱾ ᱠᱷᱩᱜ ᱟᱨ ᱟᱹᱪᱷᱤᱢ ᱡᱚᱦᱚᱜ ᱢᱚᱪᱟ ᱫᱚ ᱩᱨᱢᱟᱹᱞ ᱟᱨ ᱵᱟᱝᱠᱷᱟᱱ ᱴᱤᱥᱩ ᱯᱮᱯᱟᱨ ᱛᱮ ᱮᱥᱮᱫ ᱠᱟᱜ ᱨᱮᱱᱟᱜ ᱠᱟᱛᱷᱟ ᱦᱚᱸ ᱞᱟᱹᱭ ᱟᱠᱟᱱᱟ᱾ ᱵᱮᱵᱷᱟᱨᱚᱜ ᱠᱟᱱ ᱴᱤᱥᱩ ᱯᱮᱯᱟᱨ ᱠᱚᱫᱚ ᱰᱟᱥᱴᱵᱤᱱ ᱨᱮ ᱜᱤᱰᱤ ᱠᱟᱜ ᱦᱩᱭᱩᱜᱼᱟ᱾ ᱨᱩᱣᱟᱹ ᱟᱨ ᱥᱟᱦᱮᱫ ᱨᱮ ᱦᱟᱨᱠᱮᱛ ᱟᱨ ᱠᱷᱩᱜ ᱦᱩᱭ ᱞᱮᱱᱠᱷᱟᱱ ᱵᱟᱝ ᱵᱤᱞᱚᱢ ᱠᱟᱛᱮ ᱰᱟᱠᱛᱟᱨ ᱠᱚᱴᱷᱮᱱ ᱪᱟᱞᱟᱣ ᱥᱟᱶᱛᱮ ᱢᱩ ᱢᱚᱪᱟ ᱫᱚ ᱢᱟᱥᱠ ᱟᱨ ᱵᱟᱝᱠᱷᱟᱱ ᱞᱩᱜᱽᱲᱤ ᱛᱮ ᱮᱥᱮᱫ ᱠᱟᱜ ᱞᱟᱹᱜᱤᱫ ᱛᱮ ᱠᱮᱱᱫᱨᱤᱭᱚ ᱦᱚᱲᱢᱚ ᱥᱟᱶᱟᱨ ᱫᱚᱯᱛᱚᱨ ᱫᱚ ᱯᱚᱨᱟᱢᱮᱥ ᱠᱚ ᱮᱢ ᱟᱠᱟᱫᱼᱟ᱾ 24 ᱜᱷᱚᱱᱴᱟ ᱞᱟᱹᱜᱤᱫ ᱛᱮ ᱢᱤᱫᱴᱟᱝ ᱦᱮᱞᱯᱞᱟᱭᱤᱱ ᱱᱚᱢᱵᱚᱨ ᱦᱚᱸ ᱪᱟᱹᱞᱩ ᱦᱩᱭ ᱟᱠᱟᱱᱟ᱾ ᱚᱱᱟ ᱱᱚᱢᱵᱚᱨ ᱫᱚ ᱦᱩᱭᱩᱜ ᱠᱟᱱᱟ 01123978046 1᱾ ᱢᱟᱦᱟ ᱠᱷᱚᱱᱟᱝ 19@gmail.com᱾ ᱱᱚᱣᱟ ᱣᱮᱵᱥᱟᱭᱤᱴ ᱠᱷᱚᱱ ᱦᱚᱸ ᱠᱳᱨᱳᱱᱟ ᱵᱷᱟᱭᱨᱟᱥ ᱱᱤᱭᱟᱹ ᱡᱚᱛᱚᱢ ᱞᱮᱠᱟᱱᱟᱜ ᱜᱚᱲᱚ ᱦᱚᱸ ᱧᱟᱢᱚᱜᱼᱟ᱾ ᱠᱳᱨᱳᱱᱟ ᱵᱷᱟᱭᱨᱟᱥ ᱨᱮᱱᱟᱜ ᱟᱡᱟᱨ ᱴᱮᱠᱟᱣ ᱫᱟᱨᱟᱢ ᱫᱤᱥᱟᱹ, ᱢᱟᱥᱠ ᱟᱨ ᱦᱮᱱᱰ ᱥᱮᱱᱤᱴᱟᱭᱡᱟᱨ ᱠᱚᱨᱮᱱᱟᱜ ᱥᱟᱨᱵᱷᱟᱨ ᱵᱟᱲᱦᱟᱣ ᱥᱟᱶᱛᱮ ᱚᱱᱟ ᱠᱚᱨᱮᱱᱟᱜ ᱵᱮᱼᱟᱹᱱ ᱦᱚᱨᱟᱛᱮ ᱠᱤᱨᱤᱧ ᱟᱹᱠᱷᱨᱤᱧ ᱵᱚᱱᱫᱚ ᱠᱟᱜ ᱞᱟᱹᱜᱤᱫ ᱛᱮ ᱠᱮᱱᱫᱨᱚ ᱥᱚᱨᱠᱟᱨ ᱫᱚ ᱫᱟᱨᱟᱭ ᱠᱟᱱ 100 ᱢᱟᱦᱟ ᱚᱱᱟ ᱵᱟᱱᱟᱨ ᱡᱤᱱᱤᱥ ᱠᱤᱱ ᱫᱚ ᱚᱛᱛᱟᱵᱚᱥᱚᱠ ᱯᱚᱱᱱᱚ ᱛᱟᱹᱞᱤᱠᱟ ᱨᱮᱠᱚ ᱥᱮᱞᱮᱫ ᱟᱠᱟᱫᱼᱟ᱾ ᱤᱱᱟᱹ ᱵᱮᱜᱚᱨ ᱦᱚᱸ ᱢᱟᱥᱠ, ᱜᱞᱟᱵᱷᱥ ᱟᱨ ᱦᱮᱱᱰ ᱥᱮᱱᱤᱴᱟᱭᱡᱟᱨ ᱠᱚᱨᱮᱱᱟᱜ ᱡᱚᱛᱷᱟᱛ ᱜᱚᱱᱚᱝ ᱛᱮ ᱠᱤᱨᱤᱧ ᱟᱹᱠᱷᱨᱤᱧ ᱞᱟᱹᱜᱤᱫ ᱛᱮᱦᱚᱸ ᱚᱱᱟ ᱠᱚᱫᱚ ᱵᱤᱯᱚᱨᱡᱚᱭ ᱵᱮᱵᱚᱥᱛᱷᱟ ᱟᱹᱭᱤᱱ ᱨᱮᱱᱟᱜ ᱟᱣᱛᱟ ᱨᱮ ᱥᱮᱞᱮᱫ ᱦᱩᱭ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱟᱸᱡᱚᱢᱤᱭᱟᱹ ᱟᱠᱷᱲᱟ᱾ ᱟᱬᱛᱤ ᱨᱮᱫᱚ ᱯᱚᱨᱤᱢᱚᱞ ᱦᱮᱢᱵᱽᱨᱚᱢ᱾ ᱟᱸᱡᱚᱢᱤᱭᱟᱹ ᱟᱠᱷᱲᱟ᱾ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱡᱟᱣ ᱥᱤᱸᱜᱮ ᱢᱟᱦᱟ ᱞᱮᱠᱟ ᱛᱮᱦᱮᱧ ᱦᱚᱸ ᱟᱸᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱛᱮᱦᱮᱧᱟᱜ ᱟᱸᱡᱚᱢᱤᱭᱟᱹ ᱟᱠᱷᱲᱟ ᱨᱮ ᱮᱛᱚᱦᱚᱵ ᱨᱮᱜᱮ ᱢᱤᱫᱴᱟᱝ ᱪᱤᱴᱷᱤ ᱥᱟᱠᱟᱢ ᱧᱮᱞ ᱦᱩᱭ ᱞᱮᱱ ᱜᱮ᱾ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱚᱥᱥᱤᱱᱤ ᱠᱩᱢᱟᱨ ᱦᱟᱸᱥᱫᱟ, ᱵᱨᱮᱠᱮᱴ ᱨᱮ ᱚᱞ ᱢᱮᱱᱟᱜᱼᱟ CDPO, Jaipur ICDS project, ᱡᱮᱞᱟ ᱫᱚ ᱵᱟᱸᱠᱩᱲᱟ᱾ ᱦᱟᱸᱥᱫᱟ ᱜᱚᱢᱠᱮ, ᱱᱚᱝᱠᱟᱢ ᱚᱞ ᱟᱠᱟᱫᱟ, ᱟᱢᱟᱜ ᱪᱤᱴᱷᱤ ᱠᱷᱚᱱ ᱜᱮ ᱱᱟᱥᱮᱱᱟᱜ ᱯᱟᱲᱦᱟᱣ ᱦᱩᱭᱩᱜ ᱠᱟᱱᱟ᱾ ᱯᱟᱨᱚᱢᱮᱱ ᱡᱟᱱᱩᱣᱟᱨᱤ ᱪᱟᱸᱫᱳ ᱨᱮᱱᱟᱜ 5 ᱢᱟᱹᱦᱤᱛ ᱨᱮ ᱟᱸᱡᱚᱢᱤᱭᱟᱹ ᱟᱠᱷᱲᱟ ᱨᱮ ᱠᱩᱠᱞᱤ ᱛᱮᱞᱟ ᱟᱠᱷᱲᱟ ᱨᱮᱱᱟᱜ ᱢᱚᱬᱮᱭᱟᱱᱟᱜ ᱠᱩᱠᱞᱤ ᱫᱚ ᱛᱟᱦᱮᱸ ᱠᱟᱱᱟ, ᱢᱟᱛᱣᱟᱨ ᱫᱚ ᱚᱠᱟ ᱯᱚᱨᱚᱵᱽ ᱨᱮ ᱚᱠᱟ ᱡᱚᱠᱷᱟᱱ ᱠᱚ ᱥᱮᱨᱮᱧᱟ? ᱛᱮᱞᱟ ᱨᱮᱫᱚ ᱮᱢ ᱟᱠᱟᱱᱟ, ᱠᱷᱩᱱᱴᱟᱹᱣ ᱛᱟᱭᱱᱚᱢ ᱠᱷᱩᱱᱴᱟᱹᱣ ᱴᱟᱺᱰᱤ ᱠᱷᱚᱱ ᱟᱠᱷᱲᱟ ᱦᱟᱹᱵᱤᱡ ᱡᱟᱦᱟᱸ ᱠᱚ ᱥᱮᱨᱮᱧ ᱟᱹᱜᱩᱭᱟ, ᱚᱱᱟ ᱫᱚ ᱢᱟᱛᱣᱟᱨ ᱥᱮᱨᱮᱧ ᱠᱚ ᱢᱮᱛᱟᱜ ᱠᱟᱱᱟ᱾ ᱦᱟᱸᱥᱫᱟ ᱜᱚᱢᱠᱮ, ᱤᱱᱟᱹ ᱛᱟᱭᱱᱚᱢ ᱟᱢᱟᱜ ᱦᱩᱫᱤᱥ ᱠᱟᱛᱷᱟᱢ ᱚᱞ ᱟᱠᱟᱫᱟ, ᱡᱟᱦᱟᱸ ᱛᱮᱞᱟ ᱮᱢ ᱟᱠᱟᱱᱟ, ᱚᱱᱟ ᱛᱮᱞᱟ ᱥᱟᱞᱟᱜ ᱟᱢ ᱫᱚ ᱵᱟᱢ ᱢᱤᱫ ᱢᱚᱛ ᱫᱟᱲᱮ ᱠᱟᱣᱫᱟ᱾ ᱟᱢᱟᱜ ᱦᱩᱫᱤᱥ ᱫᱚ ᱠᱟᱹᱴᱤᱡ ᱡᱩᱫᱟᱹ ᱧᱚᱜ ᱜᱮᱭᱟ᱾ ᱟᱢᱮᱢ ᱚᱞ ᱟᱠᱟᱫᱟ, ᱥᱟᱸᱛ ᱟᱨ ᱥᱤᱠᱟᱹᱨ ᱨᱮᱫᱚ ᱥᱚᱦᱨᱟᱭ ᱠᱷᱩᱱᱴᱟᱹᱣ ᱦᱤᱞᱳᱜ ᱰᱟᱱᱴᱟ ᱫᱚᱱ ᱥᱮ ᱮᱱᱮᱡ ᱡᱚᱠᱷᱟᱱ ᱰᱟᱱᱴᱟ ᱥᱮᱨᱮᱧ ᱛᱟᱭᱱᱚᱢ ᱜᱩᱡᱟᱹᱨ ᱠᱚ ᱥᱮᱨᱮᱧᱟ ᱟᱨ ᱜᱩᱡᱟᱹᱨ ᱥᱮᱨᱮᱧ ᱛᱟᱭᱱᱚᱢ ᱢᱟᱛᱣᱟᱨ ᱠᱚ ᱥᱮᱨᱮᱧᱟ᱾ ᱟᱨ ᱡᱟᱞᱮ ᱦᱤᱞᱳᱜ ᱠᱩᱞᱦᱤ ᱢᱩᱪᱟᱹᱫ ᱨᱮ ᱠᱩᱲᱤ ᱠᱚ ᱰᱟᱱᱴᱟ ᱥᱮᱨᱮᱧ ᱛᱟᱭᱚᱢ ᱢᱟᱛᱣᱟᱨ ᱠᱚ ᱥᱮᱨᱮᱧᱟ᱾ ᱠᱷᱩᱱᱴᱟᱹᱣ ᱦᱤᱞᱳᱜ ᱫᱚ ᱠᱚᱲᱟ ᱠᱚ ᱟᱨ ᱡᱟᱞᱮ ᱦᱤᱞᱳᱜ ᱫᱚ ᱠᱩᱲᱤ ᱠᱚᱠᱚ ᱥᱮᱨᱮᱧᱟ᱾ ᱦᱟᱸᱥᱫᱟ ᱜᱚᱢᱠᱮ, ᱟᱢ ᱡᱟᱦᱟᱸ ᱠᱟᱛᱷᱟᱢ ᱚᱞ ᱟᱠᱟᱫᱟ, ᱚᱱᱟ ᱦᱚᱸ ᱡᱟᱹᱱᱤᱡ ᱠᱷᱟᱱ ᱡᱚᱛᱷᱟᱛ ᱜᱮᱭᱟ, ᱪᱮᱫᱟᱜ ᱥᱮ ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱨᱮ ᱱᱩᱱᱟᱹᱜ ᱮᱞᱮᱠᱟᱨᱤ ᱚᱨᱥᱚᱝ ᱢᱮᱱᱟᱜᱼᱟ᱾ ᱟᱫᱚ ᱚᱠᱟᱴᱟᱜ ᱡᱚᱛᱷᱟᱛᱟ, ᱱᱚᱣᱟ ᱨᱮᱱᱟᱜ ᱛᱮᱞᱟ ᱮᱢ ᱫᱚ ᱟᱸᱡᱷᱟᱴ ᱧᱚᱜ ᱜᱮᱭᱟ᱾ ᱤᱱᱟᱹᱛᱮ ᱟᱢ ᱡᱟᱦᱟᱸᱢ ᱚᱞ ᱟᱠᱟᱫᱟ, ᱚᱱᱟ ᱦᱚᱸ ᱡᱚᱛᱷᱟᱛ ᱦᱩᱭ ᱫᱟᱲᱮᱭᱟᱜᱼᱟ, ᱥᱮ ᱥᱟᱱᱛᱟᱲᱤ ᱟᱠᱷᱲᱟ ᱠᱷᱚᱱ ᱡᱟᱦᱟᱸ ᱠᱟᱛᱷᱟ ᱞᱟᱹᱭ ᱦᱩᱭ ᱟᱠᱟᱱᱟ, ᱚᱱᱟ ᱦᱚᱸ ᱡᱚᱛᱷᱟᱛ ᱜᱮᱭᱟ᱾ ᱟᱵᱚᱣᱟᱜ ᱟᱹᱨᱤᱪᱟᱹᱞᱤ ᱵᱚᱱ ᱧᱮᱞ ᱞᱮᱠᱷᱟᱱ ᱱᱚᱝᱠᱟ ᱫᱤᱥᱟᱹᱜᱼᱟ, ᱢᱤᱫ ᱮᱞᱟᱠᱟ ᱨᱮ ᱢᱤᱫ ᱞᱮᱠᱟ ᱠᱷᱟᱱ ᱟᱨ ᱢᱤᱫ ᱮᱞᱟᱠᱟ ᱨᱮ ᱟᱨ ᱢᱤᱫ ᱞᱮᱠᱟ᱾ ᱤᱱᱟᱹᱛᱮ ᱦᱚᱸᱜᱼᱚ ᱱᱚᱝᱠᱟᱱᱟᱜ ᱢᱤᱞ ᱵᱟᱹᱱᱩᱜ ᱠᱷᱟᱹᱛᱤᱨ ᱢᱤᱫᱴᱟᱝ ᱠᱩᱠᱞᱤ ᱨᱮᱱᱟᱜ ᱛᱮᱞᱟ ᱮᱢ, ᱡᱚᱛᱷᱟᱛ ᱛᱮᱞᱟ ᱮᱢ ᱫᱚ ᱟᱸᱡᱷᱟᱴ ᱧᱚᱜ ᱜᱮᱭᱟ᱾ ᱟᱨ ᱤᱱᱟᱹ ᱛᱟᱭᱱᱚᱢ ᱦᱟᱸᱥᱫᱟ ᱜᱚᱢᱠᱮ, ᱟᱢᱟᱜ ᱪᱤᱴᱷᱤ ᱨᱮᱱᱟᱜ ᱢᱩᱪᱟᱹᱫ ᱨᱮ ᱡᱟᱦᱟᱸᱢ ᱚᱞ ᱟᱠᱟᱫᱟ, ᱵᱟᱸᱠᱩᱲᱟ ᱥᱟᱵᱟᱫ ᱤᱫᱤ ᱠᱟᱛᱮᱫ, ᱵᱟᱸᱠᱩᱲᱟ ᱫᱚ ᱢᱤᱫᱴᱟᱝ ᱴᱷᱟᱶ ᱨᱮᱱᱟᱜ ᱧᱩᱛᱩᱢ ᱠᱟᱱᱟ, ᱢᱤᱫᱴᱟᱝ ᱡᱮᱞᱟ ᱦᱚᱸ ᱠᱟᱱᱟ ᱯᱚᱪᱷᱤᱢ ᱵᱟᱝᱞᱟ ᱯᱚᱱᱚᱛ ᱨᱮᱱᱟᱜ᱾ ᱟᱨ ᱱᱚᱣᱟ ᱟᱢ ᱫᱚᱢ ᱚᱞ ᱟᱠᱟᱫᱟ ᱱᱚᱝᱠᱟ, ᱥᱟᱱᱛᱟᱲ ᱠᱚᱫᱚ ᱵᱟᱸᱠᱩᱲᱟ ᱫᱚ ᱵᱟᱸᱠᱲᱟ ᱜᱮᱠᱚ ᱢᱮᱛᱟᱜᱼᱟ᱾ ᱢᱤᱫᱴᱟᱝ ᱪᱤᱴᱷᱤ ᱥᱟᱠᱟᱢ ᱥᱮᱴᱮᱨ ᱞᱮᱱ ᱛᱟᱦᱮᱸᱫ, ᱚᱱᱟᱨᱮ ᱡᱟᱦᱟᱸᱭ ᱪᱤᱴᱷᱤ ᱠᱳᱞ ᱞᱮᱫ ᱛᱟᱦᱮᱸᱫ, ᱩᱱᱤ ᱟᱭᱟᱜ ᱡᱮᱞᱟ ᱧᱩᱛᱩᱢ ᱫᱚᱭ ᱚᱞ ᱞᱮᱫ ᱛᱟᱦᱮᱸᱫ ᱵᱟᱸᱠᱲᱟ᱾ ᱱᱚᱰᱮ ᱠᱷᱚᱱ ᱞᱟᱹᱭ ᱦᱩᱭ ᱞᱮᱱ ᱛᱟᱦᱮᱸᱫ, ᱚᱱᱟ ᱫᱚ ᱡᱟᱹᱱᱤᱡ ᱠᱷᱟᱱ ᱵᱟᱸᱠᱲᱟ ᱫᱚ ᱵᱟᱝ, ᱚᱱᱟ ᱫᱚ ᱵᱟᱸᱠᱩᱲᱟ ᱦᱩᱭᱩᱜᱼᱟ᱾ ᱚᱱᱟ ᱨᱮᱱᱟᱜ ᱛᱮᱞᱟ ᱞᱮᱠᱟᱛᱮ ᱟᱢᱮᱢ ᱚᱞ ᱟᱠᱟᱫᱟ, ᱵᱟᱸᱠᱲᱟ ᱫᱚ ᱥᱟᱱᱛᱟᱲ ᱠᱚᱠᱚ ᱞᱟᱹᱭᱟ, ᱟᱨ ᱵᱟᱸᱠᱩᱲᱟ ᱫᱚ ᱵᱟᱝᱞᱟ ᱨᱚᱲ ᱛᱮ, ᱟᱨ ᱵᱟᱸᱠᱲᱟ ᱫᱚ ᱥᱟᱱᱛᱟᱲ ᱨᱚᱲ ᱛᱮ᱾ ᱦᱟᱸᱥᱫᱟ ᱜᱚᱢᱠᱮ, ᱱᱚᱣᱟ ᱵᱟᱵᱚᱛ ᱛᱮ ᱟᱞᱮᱭᱟᱜ ᱫᱚ ᱵᱟᱰᱟᱭ ᱵᱟᱹᱱᱩᱜᱼᱟ᱾ ᱥᱟᱱᱛᱟᱲ ᱠᱚ ᱵᱟᱸᱠᱩᱲᱟ ᱥᱟᱵᱟᱫ ᱫᱚ, ᱡᱟᱦᱟᱸ ᱴᱷᱮᱱ ᱱᱚᱣᱟ ᱫᱚ ᱢᱤᱫᱴᱟᱝ ᱴᱷᱟᱶ ᱠᱟᱱᱟ, ᱢᱤᱫᱴᱟᱝ ᱡᱮᱞᱟ ᱨᱮᱱᱟᱜ ᱧᱩᱛᱩᱢ ᱠᱟᱱᱟ, ᱱᱚᱣᱟ ᱵᱟᱸᱠᱩᱲᱟ ᱫᱚ ᱥᱟᱱᱛᱟᱲ ᱠᱚ ᱵᱟᱸᱠᱲᱟ ᱠᱚ ᱞᱟᱹᱭᱟ, ᱱᱚᱣᱟ ᱠᱟᱛᱷᱟ ᱫᱚ ᱟᱞᱮᱭᱟᱜ ᱵᱟᱰᱟᱭ ᱵᱟᱹᱱᱩᱜᱼᱟ᱾ ᱢᱮᱱᱠᱷᱟᱱ ᱱᱚᱣᱟ ᱜᱮ ᱞᱟᱹᱭ ᱛᱮᱱᱟᱜ ᱠᱟᱱᱟ, ᱡᱟᱦᱟᱸ ᱠᱟᱛᱷᱟ ᱞᱟᱹᱭ ᱦᱩᱭᱱᱟ, ᱵᱟᱸᱠᱩᱲᱟ ᱫᱚ ᱢᱤᱫᱴᱟᱝ ᱴᱷᱟᱶ ᱨᱮᱱᱟᱜ ᱧᱩᱛᱩᱢ ᱠᱟᱱᱟ, ᱢᱤᱫᱴᱟᱝ ᱡᱮᱞᱟ ᱨᱮᱱᱟᱜ ᱧᱩᱛᱩᱢ ᱠᱟᱱᱟ, ᱚᱱᱟ ᱞᱮᱠᱟᱛᱮ ᱩᱪᱪᱟᱨᱚᱱ ᱨᱮ ᱦᱮᱨᱯᱷᱮᱨ ᱦᱩᱭ ᱫᱟᱲᱮᱭᱟᱜᱼᱟ, ᱢᱮᱱᱠᱷᱟᱱ ᱵᱟᱸᱠᱩᱲᱟ ᱫᱚ ᱵᱟᱸᱠᱩᱲᱟ ᱜᱮ ᱦᱩᱭ ᱞᱟᱹᱠ ᱠᱟᱱᱟ᱾ ᱵᱟᱸᱠᱩᱲᱟ ᱫᱚ ᱵᱟᱸᱠᱲᱟ ᱫᱚ ᱡᱟᱹᱱᱤᱡ ᱠᱷᱟᱱ ᱵᱟᱝ ᱦᱩᱭᱩᱜᱼᱟ᱾ ᱟᱞᱮᱭᱟᱜ ᱟᱹᱭ ᱩᱢᱟᱹᱱ ᱞᱮᱠᱟ ᱛᱮᱫᱚ ᱵᱟᱸᱠᱲᱟ ᱫᱚ ᱵᱟᱝ, ᱵᱟᱸᱠᱩᱲᱟ ᱜᱮ ᱦᱩᱭ ᱞᱟᱹᱠ ᱠᱟᱱᱟ᱾ ᱮᱱᱛᱮ ᱨᱮᱦᱚᱸ ᱟᱢ ᱡᱟᱦᱟᱸ ᱠᱟᱛᱷᱟᱢ ᱚᱞ ᱟᱠᱟᱫᱟ, ᱦᱚᱲ ᱫᱚ ᱵᱟᱝᱢᱟ ᱵᱟᱸᱠᱲᱟ ᱜᱮᱠᱚ ᱞᱟᱹᱭᱟ, ᱱᱚᱣᱟ ᱠᱟᱛᱷᱟ ᱫᱚ ᱟᱞᱮᱭᱟᱜ ᱵᱟᱰᱟᱭ ᱵᱟᱹᱱᱩᱜᱼᱟ᱾ ᱤᱱᱟᱹᱛᱮ ᱱᱚᱣᱟ ᱵᱟᱵᱚᱫ ᱛᱮᱫᱚ ᱟᱫᱚ ᱡᱟᱹᱥᱛᱤ ᱠᱟᱛᱷᱟ ᱫᱚ ᱞᱟᱹᱭ ᱵᱟᱝ ᱦᱩᱭᱩᱜ ᱠᱟᱱᱟ᱾ ᱟᱨ ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ ᱚᱥᱤᱱᱤ ᱠᱩᱢᱟᱨ ᱦᱟᱸᱥᱫᱟ, ᱵᱨᱮᱠᱮᱴ ᱨᱮ ᱚᱞ ᱢᱮᱱᱟᱜᱼᱟ CDPO, Jaipur ICDS project, ᱡᱮᱞᱟ ᱫᱚ ᱵᱟᱸᱠᱩᱲᱟ᱾ ᱤᱱᱟᱹ ᱛᱟᱭᱱᱚᱢ ᱛᱮᱱᱟᱜ ᱪᱤᱴᱷᱤ ᱥᱟᱠᱟᱢ ᱧᱮᱞ ᱦᱩᱭ ᱞᱮᱱ ᱜᱮ᱾ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱫᱟᱥᱚᱨᱚᱛᱷᱤ ᱢᱩᱨᱢᱩ, ᱟᱛᱳ ᱯᱨᱚᱛᱟᱯᱯᱩᱨ, ᱰᱟᱠ ᱚᱲᱟᱜ ᱯᱟᱛᱤᱱᱟ, ᱛᱷᱟᱱᱟ ᱱᱚᱭᱟᱜᱨᱟᱢ, ᱡᱮᱞᱟ ᱫᱚ ᱡᱷᱟᱲᱜᱨᱟᱢ᱾ ᱫᱟᱥᱚᱨᱚᱛᱷᱤ ᱢᱩᱨᱢᱩ, ᱢᱩᱨᱢᱩ ᱜᱚᱢᱠᱮ, ᱟᱢ ᱡᱟᱦᱟᱸ ᱪᱤᱴᱷᱤ ᱥᱟᱠᱟᱢᱮᱢ ᱠᱳᱞ ᱟᱠᱟᱫᱟ, ᱮᱛᱚᱦᱚᱵ ᱨᱮ ᱱᱚᱝᱠᱟᱢ ᱚᱞ ᱟᱠᱟᱫᱟ᱾ ᱟᱢᱟᱜ ᱪᱤᱴᱷᱤ ᱥᱟᱠᱟᱢ ᱨᱮᱫᱚ ᱵᱟᱨᱭᱟ ᱠᱟᱛᱷᱟᱢ ᱥᱟᱵ ᱨᱟᱠᱟᱵ ᱟᱠᱟᱫᱟ᱾ ᱚᱱᱟ ᱵᱟᱨᱭᱟ ᱠᱟᱛᱷᱟ ᱥᱟᱵ ᱢᱟᱲᱟᱝ ᱱᱚᱝᱠᱟᱢ ᱚᱞ ᱟᱠᱟᱫᱟ, ᱟᱢᱟᱜ ᱪᱤᱴᱷᱤ ᱠᱷᱚᱱ ᱜᱮ ᱯᱟᱲᱦᱟᱣ ᱦᱩᱭᱩᱜ ᱠᱟᱱᱟ᱾ ᱠᱳᱞᱠᱟᱛᱟ ᱥᱟᱱᱛᱟᱲᱤ ᱟᱠᱷᱲᱟ ᱠᱟᱹᱢᱤᱭᱟᱹ ᱠᱚᱣᱟᱜ ᱫᱤᱥ ᱦᱩᱫᱤᱥ ᱛᱮ ᱥᱟᱞᱮ ᱠᱮ ᱥᱟᱞᱮ ᱥᱮᱨᱮᱧ, ᱚᱠᱛᱚ ᱡᱟᱹᱱᱤᱡ ᱛᱷᱩᱛᱤ, ᱜᱟᱞᱢᱟᱨᱟᱣ, ᱠᱩᱯᱩᱞᱤ ᱨᱚᱯᱚᱲ ᱠᱚ, ᱰᱟᱠᱛᱟᱨ ᱠᱚ ᱥᱟᱞᱟᱜ ᱟᱭᱢᱟ ᱜᱚᱱᱚᱝᱟᱱ ᱟᱠᱷᱲᱟ ᱠᱚ ᱥᱟᱯᱲᱟᱣ ᱠᱷᱟᱹᱛᱤᱨ ᱤᱧ ᱯᱟᱦᱴᱟ ᱠᱷᱚᱱᱟᱜ ᱥᱟᱱᱟᱢ ᱠᱟᱹᱢᱤᱭᱟᱹ ᱠᱚ ᱥᱟᱭ ᱥᱟᱭ ᱚᱛ ᱡᱟᱯᱟᱜ ᱜᱚᱸᱰ ᱡᱚᱦᱟᱨ ᱤᱧ ᱪᱟᱞ ᱟᱠᱚ ᱠᱟᱱᱟ᱾ ᱫᱟᱥᱚᱨᱚᱛᱷᱤ ᱢᱩᱨᱢᱩ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱦᱚᱸ ᱟᱢ ᱦᱚᱸ ᱥᱟᱨᱦᱟᱣ ᱪᱟᱞ ᱦᱩᱭᱩᱜ ᱠᱟᱱᱟ᱾ ᱟᱢᱟᱜ ᱪᱤᱴᱷᱤ ᱠᱷᱚᱱ ᱵᱟᱰᱟᱭᱚᱜ ᱠᱟᱱᱟ, ᱟᱢ ᱫᱚ ᱡᱟᱣᱜᱮ ᱥᱟᱱᱛᱟᱲᱤ ᱟᱠᱷᱲᱟᱢ ᱟᱸᱡᱚᱢᱟ, ᱟᱨ ᱱᱚᱣᱟ ᱠᱷᱟᱹᱛᱤᱨ ᱥᱟᱱᱛᱟᱲᱤ ᱟᱠᱷᱲᱟ ᱯᱟᱦᱴᱟ ᱠᱷᱚᱱ ᱟᱢ ᱦᱚᱸ ᱥᱟᱭ ᱥᱟᱭ ᱥᱟᱨᱦᱟᱣ ᱟᱞᱮ ᱞᱮ ᱪᱟᱞᱟᱢ ᱠᱟᱱᱟ᱾ ᱚᱱᱟ ᱛᱟᱭᱱᱚᱢ ᱡᱟᱦᱟᱸ ᱵᱟᱨᱭᱟ ᱠᱟᱛᱷᱟᱢ ᱥᱟᱵ ᱨᱟᱠᱟᱵ ᱟᱠᱟᱫᱟ, ᱚᱱᱟ ᱫᱚ ᱯᱳᱭᱞᱳ ᱠᱟᱛᱷᱟ ᱫᱚ ᱱᱚᱝᱠᱟ ᱠᱟᱱᱟ, ᱟᱠᱷᱲᱟ ᱠᱷᱚᱱ ᱩᱪᱷᱟᱹᱱᱚᱜ ᱠᱟᱱ ᱠᱷᱚᱵᱚᱨ, ᱟᱠᱷᱲᱟ ᱪᱟᱞᱟᱣ, ᱥᱟᱱᱟᱢ ᱛᱷᱩᱛᱤ, ᱜᱟᱞᱢᱟᱨᱟᱣ ᱠᱚᱜᱮ ᱟᱵᱚ ᱥᱟᱱᱟᱢ ᱡᱟᱱᱟᱢ ᱟᱲᱟᱝ ᱛᱮᱜᱮ ᱚᱞ ᱨᱚᱲ ᱵᱚᱱ ᱨᱤᱠᱟᱹ ᱞᱮᱠᱷᱟᱱ ᱟᱹᱰᱤ ᱢᱚᱡᱽ ᱜᱮ ᱵᱩᱡᱷᱟᱹᱜᱼᱟ᱾ ᱵᱟᱝ ᱧᱟᱢ ᱟᱠᱟᱱ ᱨᱚᱲ ᱠᱚᱫᱚ ᱢᱤᱫ ᱵᱟᱨ ᱵᱟᱝᱞᱟ ᱵᱟᱝᱠᱷᱟᱱ ᱤᱝᱨᱮᱡᱤ ᱵᱮᱵᱷᱟᱨ ᱫᱚ ᱞᱟᱹᱠᱛᱤ ᱜᱮᱭᱟ᱾ ᱱᱚᱣᱟ ᱠᱟᱛᱷᱟ ᱦᱩᱫᱤᱥ ᱠᱟᱛᱮ ᱯᱮ ᱧᱮᱞ ᱥᱟᱢᱴᱟᱣ ᱛᱟᱵᱚᱱᱟ᱾ ᱦᱳᱭ, ᱫᱟᱥᱚᱨᱚᱛᱷᱤ ᱢᱩᱨᱢᱩ ᱜᱚᱢᱠᱮ, ᱟᱞᱮ ᱢᱟ ᱥᱟᱱᱟᱢ ᱜᱮ, ᱥᱟᱱᱟᱢ ᱚᱠᱛᱚ ᱨᱮᱜᱮ, ᱡᱟᱣᱜᱮ ᱱᱚᱣᱟ ᱨᱤᱠᱟᱹ ᱨᱮᱜᱮ ᱞᱮ ᱛᱟᱦᱮᱱᱟ᱾ ᱡᱟᱦᱟᱸ ᱠᱟᱛᱷᱟ ᱠᱚ, ᱡᱟᱦᱟᱸ ᱛᱷᱩᱛᱤ ᱠᱚ, ᱛᱷᱩᱛᱤ ᱛᱟᱞᱟᱛᱮ ᱡᱟᱦᱟᱸ ᱠᱟᱛᱷᱟ ᱠᱚ, ᱥᱟᱵᱟᱫ ᱠᱚ ᱟᱹᱲᱟᱹ ᱠᱚ ᱵᱮᱵᱚᱦᱟᱨᱚᱜ ᱠᱟᱱᱟ ᱛᱷᱩᱛᱤ, ᱜᱟᱞᱢᱟᱨᱟᱣ ᱥᱮ ᱟᱠᱷᱲᱟ ᱪᱟᱞᱟᱣ ᱨᱮᱦᱚᱸ, ᱥᱟᱱᱟᱢ ᱟᱹᱲᱟᱹ ᱠᱚᱜᱮ ᱥᱟᱱᱛᱟᱲᱤ ᱛᱮ ᱨᱚᱲ ᱨᱮᱱᱟᱜ, ᱥᱟᱱᱛᱟᱲᱤ ᱥᱟᱵᱟᱫ ᱵᱮᱣᱦᱟᱨ ᱨᱮᱱᱟᱜ ᱨᱤᱠᱟᱹ ᱟᱞᱮ ᱯᱟᱦᱴᱟ ᱠᱷᱚᱱ ᱫᱚ ᱡᱟᱣᱜᱮ ᱛᱟᱦᱮᱱ ᱠᱟᱱᱟ᱾ ᱮᱱᱛᱮ ᱨᱮᱦᱚᱸ ᱧᱮᱞ ᱟᱠᱟᱱᱟ, ᱱᱚᱣᱟ ᱫᱚ ᱥᱟᱹᱨᱤ ᱠᱟᱛᱷᱟ, ᱛᱷᱩᱛᱤ ᱛᱟᱞᱟᱛᱮ ᱥᱮ ᱜᱟᱞᱢᱟᱨᱟᱣ ᱛᱟᱞᱟᱛᱮ ᱡᱟᱦᱟᱸ ᱠᱚ ᱟᱢ ᱡᱟᱦᱟᱸ ᱠᱟᱛᱷᱟᱢ ᱞᱟᱹᱭ ᱠᱟᱫᱟ, ᱡᱟᱦᱟᱸ ᱥᱟᱵᱟᱫ ᱠᱚᱫᱚ ᱵᱟᱝ ᱧᱟᱢᱚᱜ ᱠᱟᱱᱟ ᱟᱵᱚ ᱦᱚᱲᱛᱮ, ᱚᱱᱟ ᱠᱚᱫᱚ ᱵᱟᱝᱞᱟ ᱥᱟᱵᱟᱫ ᱵᱮᱣᱦᱟᱨ ᱦᱚᱸ ᱦᱩᱭᱩᱜ ᱠᱟᱱᱟ, ᱤᱝᱨᱮᱡᱤ ᱥᱟᱵᱟᱫ ᱦᱚᱸ ᱵᱮᱣᱦᱟᱨ ᱦᱩᱭᱩᱜ ᱠᱟᱱᱟ᱾ ᱟᱥᱚᱞ ᱠᱟᱛᱷᱟ ᱫᱚ ᱱᱚᱣᱟ ᱠᱟᱱᱟ, ᱨᱮᱰᱤᱭᱳ ᱛᱟᱞᱢᱟ ᱫᱚ ᱱᱚᱝᱠᱟᱱ ᱢᱤᱫᱴᱟᱝ ᱛᱟᱞᱢᱟ ᱠᱟᱱᱟ, ᱱᱚᱣᱟ ᱛᱟᱞᱢᱟ ᱛᱟᱞᱟᱛᱮ ᱡᱟᱦᱟᱸ ᱠᱟᱛᱷᱟ ᱠᱚ ᱩᱪᱷᱟᱹᱱᱚᱜ ᱠᱟᱱᱟ, ᱚᱱᱟ ᱫᱚ ᱱᱮ ᱦᱚᱲ ᱠᱚ ᱵᱩᱡᱽ ᱧᱟᱢ ᱫᱟᱲᱮᱭᱟᱜ ᱢᱟ, ᱱᱮ ᱦᱚᱲ ᱴᱷᱮᱱ ᱡᱚᱛᱷᱟᱛ ᱥᱟᱺᱦᱤᱡ ᱥᱮᱴᱮᱨᱚᱜ ᱢᱟ, ᱡᱟᱦᱟᱸ ᱠᱟᱛᱷᱟ ᱞᱟᱹᱭᱟᱹᱜᱚᱜ ᱠᱟᱱᱟ, ᱚᱱᱟ ᱨᱮᱱᱟᱜ ᱢᱮᱱᱮᱛ ᱦᱚᱲ ᱠᱚ ᱵᱩᱡᱷᱟᱹᱣ ᱫᱟᱲᱮᱭᱟᱜ ᱢᱟ᱾ ᱱᱚᱣᱟ ᱠᱷᱟᱹᱛᱤᱨ ᱡᱟᱦᱟᱸ ᱥᱟᱵᱟᱫ ᱠᱚ ᱪᱚᱞ ᱢᱮᱱᱟᱜᱼᱟ ᱟᱵᱚᱣᱟᱜ ᱥᱟᱱᱛᱟᱲ ᱥᱚᱢᱟᱡᱽ ᱨᱮ, ᱪᱟᱦᱮ ᱚᱱᱟ ᱫᱚ ᱟᱵᱚᱣᱟᱜ ᱨᱚᱲ ᱦᱩᱭᱩᱜ, ᱚᱱᱟ ᱫᱚ ᱵᱟᱝᱞᱟ ᱥᱟᱵᱟᱫ ᱦᱩᱭᱩᱜ ᱥᱮ ᱤᱝᱨᱮᱡᱤ ᱥᱟᱵᱟᱫ ᱦᱩᱭᱩᱜ, ᱟᱞᱮᱭᱟᱜ ᱟᱠᱷᱲᱟ ᱪᱟᱞᱟᱣ ᱨᱮ ᱥᱮ ᱠᱷᱚᱵᱚᱨ ᱛᱟᱞᱟᱛᱮ ᱥᱮ ᱛᱷᱩᱛᱤ ᱜᱟᱞᱢᱟᱨᱟᱣ ᱠᱚᱨᱮ ᱚᱱᱠᱟᱱ ᱠᱟᱛᱷᱟ ᱠᱚᱜᱮ, ᱚᱱᱠᱟᱱ ᱥᱟᱵᱟᱫ ᱠᱚᱜᱮ ᱵᱮᱣᱦᱟᱨᱚᱜ ᱠᱟᱱᱟ᱾ ᱟᱞᱮᱭᱟᱜ ᱡᱚᱥ ᱫᱚ ᱠᱟᱱᱟ, ᱟᱛᱳ ᱨᱤᱱᱤᱡ ᱢᱤᱫᱴᱟᱝ ᱚᱞᱚᱜ ᱵᱟᱝ ᱵᱟᱲᱟᱭᱟᱱ ᱦᱚᱲ ᱢᱤᱫᱴᱟᱝ ᱛᱷᱩᱛᱤ ᱟᱸᱡᱚᱢ ᱠᱟᱛᱮᱫ, ᱜᱟᱞᱢᱟᱨᱟᱣ ᱟᱸᱡᱚᱢ ᱠᱟᱛᱮᱫ, ᱥᱮ ᱠᱷᱚᱵᱚᱨ ᱟᱸᱡᱚᱢ ᱠᱟᱛᱮᱫ, ᱥᱮ ᱟᱠᱷᱲᱟ ᱪᱟᱞᱟᱣ ᱨᱮᱱᱟᱜ ᱠᱟᱛᱷᱟ ᱠᱚ ᱟᱸᱡᱚᱢ ᱠᱟᱛᱮᱫ, ᱩᱱᱤ ᱵᱩᱡᱽ ᱧᱟᱢ ᱫᱟᱲᱮᱭᱟᱜ ᱢᱟᱭ ᱡᱚᱛᱷᱟᱛ ᱥᱟᱺᱦᱤᱡ, ᱚᱱᱟᱜᱮ ᱟᱞᱮᱭᱟᱜ ᱡᱚᱥ ᱫᱚ ᱠᱟᱱᱟ᱾ ᱤᱱᱟᱹᱛᱮ ᱡᱟᱣᱜᱮ ᱟᱞᱮ ᱦᱚᱸᱞᱮ ᱨᱤᱠᱟᱹ ᱤᱫᱤᱭᱮᱫᱟ, ᱟᱵᱚᱣᱟᱜ ᱡᱟᱦᱟᱸ ᱥᱟᱱᱛᱟᱲ ᱥᱟᱵᱟᱫ ᱠᱚ ᱢᱮᱱᱟᱜ ᱛᱟᱵᱚᱱᱟ, ᱚᱱᱟ ᱵᱮᱣᱦᱟᱨ ᱵᱟᱝ ᱧᱟᱢ ᱞᱮᱱᱠᱷᱟᱱ, ᱡᱟᱦᱟᱸ ᱠᱟᱛᱷᱟ ᱟᱢᱮᱢ ᱞᱟᱹᱭ ᱠᱟᱫᱟ, ᱚᱱᱠᱟᱜᱮ ᱵᱮᱣᱦᱟᱨᱚᱜ ᱠᱟᱱᱟ᱾ ᱵᱟᱝᱞᱟ ᱥᱟᱵᱟᱫ ᱦᱚᱸ ᱵᱮᱣᱦᱟᱨᱚᱜ ᱠᱟᱱᱟ, ᱞᱟᱹᱠᱛᱤ ᱞᱮᱠᱟᱛᱮ ᱤᱝᱨᱮᱡᱤ ᱥᱟᱵᱟᱫ ᱠᱚᱦᱚᱸ ᱵᱮᱣᱦᱟᱨᱚᱜ ᱠᱟᱱ ᱜᱮᱭᱟ᱾ ᱱᱚᱣᱟ ᱠᱚᱫᱚ ᱟᱵᱚᱣᱟᱜ ᱨᱚᱲ ᱨᱮ ᱡᱟᱦᱟᱸ ᱥᱟᱵᱟᱫ ᱠᱚ ᱵᱟᱝ ᱧᱟᱢᱚᱜ ᱠᱟᱱᱟ, ᱚᱱᱠᱟᱱ ᱵᱮᱯᱟᱨ ᱨᱮᱫᱚ ᱱᱚᱣᱟ ᱠᱚ ᱵᱟᱝᱞᱟ ᱥᱮ ᱤᱝᱨᱮᱡᱤ ᱥᱟᱵᱟᱫ ᱠᱚᱦᱚᱸ ᱵᱮᱣᱦᱟᱨᱚᱜ ᱠᱟᱱ ᱜᱮᱭᱟ᱾ ᱛᱮᱞᱟ ᱫᱚ ᱡᱟᱹᱱᱤᱡ ᱮᱢ ᱟᱸᱜᱚᱪ ᱫᱟᱲᱮᱭᱟᱫᱟ, ᱫᱟᱥᱚᱨᱚᱛᱷᱤ ᱢᱩᱨᱢᱩ ᱜᱚᱢᱠᱮ᱾ ᱟᱨ ᱫᱚᱥᱟᱨ ᱠᱟᱛᱷᱟ ᱞᱮᱠᱟᱛᱮ ᱡᱟᱦᱟᱸᱢ ᱚᱞ ᱟᱠᱟᱫᱟ ᱜᱚᱢᱠᱮ, ᱟᱢᱟᱜ ᱟᱫᱷᱟᱨ ᱠᱟᱨᱰ ᱵᱟᱵᱚᱫ ᱛᱮ ᱟᱭᱢᱟ ᱞᱮᱠᱟᱱ ᱟᱱᱟᱴ ᱟᱢᱟᱜ ᱟᱫᱷᱟᱨ ᱠᱟᱨᱰ ᱨᱮ ᱵᱟᱝᱢᱟ ᱧᱮᱞ ᱧᱟᱢᱚᱜ ᱠᱟᱱᱟ᱾ ᱟᱨ ᱱᱚᱣᱟ ᱵᱟᱵᱚᱫ ᱛᱮᱫᱚ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱫᱚ ᱵᱟᱝᱞᱮ ᱥᱚᱯᱚᱦᱚᱫ ᱫᱟᱲᱮᱭᱟᱢᱟ ᱥᱮ ᱡᱟᱦᱟᱱᱟᱜ ᱫᱤᱥ ᱦᱩᱫᱤᱥ ᱦᱚᱸ ᱵᱟᱝᱞᱮ ᱮᱢ ᱫᱟᱲᱮᱭᱟᱢᱟ᱾ ᱱᱚᱣᱟ ᱵᱟᱵᱚᱫ ᱛᱮᱫᱚ ᱱᱚᱣᱟ ᱜᱮ ᱞᱟᱹᱭ ᱛᱮᱱᱟᱜ, ᱟᱢᱟᱜ ᱮᱞᱟᱠᱟ ᱨᱮᱱᱟᱜ ᱡᱟᱦᱟᱸ ᱵᱞᱚᱠ ᱚᱯᱷᱤᱥ ᱢᱮᱱᱟᱜᱼᱟ, ᱚᱱᱟ ᱵᱞᱚᱠ ᱚᱯᱷᱤᱥ ᱥᱟᱞᱟᱜ ᱟᱢ ᱨᱚᱯᱚᱲ ᱫᱟᱲᱮᱭᱟᱜ ᱟᱢ᱾ ᱚᱸᱰᱮ ᱪᱟᱞᱟᱣ ᱠᱟᱛᱮ ᱟᱢᱟᱜ ᱟᱱᱟᱴ ᱠᱟᱛᱷᱟ, ᱟᱫᱷᱟᱨ ᱠᱟᱨᱰ ᱨᱮ ᱡᱟᱦᱟᱸ ᱟᱱᱟᱴ ᱠᱚ ᱧᱮᱞᱚᱜ ᱠᱟᱱᱟ ᱟᱢᱟᱜ ᱟᱫᱷᱟᱨ ᱠᱟᱨᱰ ᱨᱮ, ᱚᱸᱰᱮ ᱪᱟᱞᱟᱣ ᱠᱟᱛᱮ, ᱵᱞᱚᱠ ᱚᱯᱷᱤᱥ ᱨᱮ ᱪᱟᱞᱟᱣ ᱠᱟᱛᱮ ᱟᱢ ᱟᱢᱟᱜ ᱟᱱᱟᱴ ᱠᱟᱛᱷᱟ ᱠᱚᱢ ᱞᱟᱹᱭ ᱫᱟᱲᱮᱭᱟᱜᱼᱟ᱾ ᱩᱱᱠᱩ ᱜᱮ ᱱᱚᱣᱟ ᱟᱱᱟᱴ ᱠᱚᱫᱚ ᱠᱚ ᱥᱚᱞᱦᱮ ᱫᱟᱲᱮᱭᱟᱜᱼᱟ᱾ ᱛᱮᱞᱟ ᱫᱚ ᱡᱟᱹᱱᱤᱡ ᱮᱢ ᱟᱸᱜᱚᱪ ᱫᱟᱲᱮᱭᱟᱫᱟ᱾ ᱢᱩᱨᱢᱩ ᱜᱚᱢᱠᱮ, ᱱᱚᱣᱟ ᱪᱤᱴᱷᱤ ᱥᱟᱠᱟᱢ ᱫᱚᱢ ᱠᱳᱞ ᱟᱠᱟᱫᱟ ᱫᱟᱥᱚᱨᱚᱛᱷᱤ ᱢᱩᱨᱢᱩ, ᱟᱛᱳ ᱯᱨᱚᱛᱟᱯᱯᱩᱨ, ᱰᱟᱠ ᱚᱲᱟᱜ ᱯᱟᱛᱤᱱᱟ, ᱛᱷᱟᱱᱟ ᱱᱚᱭᱟᱜᱨᱟᱢ, ᱡᱮᱞᱟ ᱫᱚ ᱡᱷᱟᱲᱜᱨᱟᱢ ᱠᱷᱚᱱ᱾ ᱤᱱᱟᱹ ᱛᱟᱭᱱᱚᱢ ᱛᱮᱱᱟᱜ ᱪᱤᱴᱷᱤ ᱥᱟᱠᱟᱢ ᱧᱮᱞ ᱦᱩᱭ ᱞᱮᱱ ᱜᱮ᱾ ᱱᱚᱣᱟ ᱫᱚ ᱧᱮᱞᱚᱜ ᱠᱟᱱᱟ, ᱟᱭᱢᱟ ᱦᱚᱲ ᱛᱮ ᱱᱚᱣᱟ ᱪᱤᱴᱷᱤ ᱥᱟᱠᱟᱢ ᱫᱚᱠᱚ ᱚᱞ ᱟᱠᱟᱫᱟ᱾ ᱟᱯᱮ ᱫᱚ ᱠᱟᱱᱟ ᱯᱮ ᱥᱤᱵᱩ ᱥᱚᱨᱮᱱ, ᱥᱨᱤᱵᱟᱞᱟ ᱥᱚᱨᱮᱱ, ᱠᱩᱱᱟᱹᱢᱤ ᱥᱚᱨᱮᱱ ᱟᱨ ᱢᱟᱨᱥᱟᱞ ᱥᱚᱨᱮᱱ᱾ ᱥᱚᱨᱮᱱ ᱵᱟᱠᱷᱳᱞ ᱨᱮᱱᱟᱜ ᱪᱤᱴᱷᱤ ᱥᱟᱠᱟᱢ ᱠᱟᱱᱟ᱾ ᱟᱯᱮᱭᱟᱜ ᱴᱷᱤᱠᱟᱹᱱᱟ ᱫᱚ ᱱᱚᱝᱠᱟ: ᱱᱤᱞ ᱰᱟᱸᱜᱟ, ᱰᱟᱠ ᱚᱲᱟᱜ ᱯᱟᱨᱩᱞ ᱰᱟᱸᱜᱟ, ᱛᱷᱟᱱᱟ ᱥᱟᱱᱛᱤᱱᱤᱠᱮᱛᱚᱱ, ᱡᱮᱞᱟ ᱫᱚ ᱵᱤᱨᱵᱷᱩᱢ᱾ ᱥᱚᱨᱮᱱ ᱵᱟᱠᱷᱳᱞ ᱨᱮᱱ ᱵᱚᱭᱦᱟ ᱢᱤᱥᱤ ᱠᱚ, ᱟᱯᱮ ᱧᱮᱞᱚᱜ ᱠᱟᱱᱟ ᱯᱮᱭᱟ ᱠᱟᱛᱷᱟ ᱟᱯᱮ ᱫᱚᱯᱮ ᱥᱟᱵ ᱨᱟᱠᱟᱵ ᱟᱠᱟᱫᱟ᱾ ᱯᱳᱭᱞᱳ ᱠᱟᱛᱷᱟ ᱫᱚ ᱱᱚᱝᱠᱟ ᱠᱟᱱᱟ, ᱟᱨ ᱯᱳᱭᱞᱳ ᱠᱟᱛᱷᱟ ᱫᱚ ᱟᱯᱮᱭᱟᱜ ᱞᱟᱹᱞᱤᱥ ᱠᱟᱱᱟ᱾ ᱚᱞ ᱟᱠᱟᱫᱟ ᱯᱮ, ᱯᱟᱨᱚᱢᱮᱱ ᱯᱷᱮᱵᱽᱨᱩᱣᱟᱨᱤ ᱪᱟᱸᱫᱳ ᱨᱮᱱᱟᱜ 27 ᱢᱟᱹᱦᱤᱛ ᱦᱤᱞᱳᱜ ᱥᱤᱸᱜᱟᱹᱲ ᱚᱠᱛᱮ ᱡᱟᱦᱟᱸ ᱠᱟᱹᱦᱱᱤ ᱩᱪᱷᱟᱹᱱ ᱦᱩᱭ ᱮᱱᱟ, ᱚᱱᱟᱨᱮ ᱟᱹᱰᱤ ᱮᱴᱠᱮᱴᱚᱬᱮ ᱦᱩᱭ ᱮᱱᱟ᱾ ᱢᱩᱪᱟᱹᱫ ᱨᱮ ᱢᱤᱫ ᱜᱷᱟᱹᱲᱤᱡ ᱩᱪᱷᱟᱹᱱ ᱴᱷᱟᱠᱮᱫ ᱛᱟᱦᱮᱸ ᱠᱟᱱᱟ᱾ ᱱᱚᱝᱠᱟ ᱫᱚ ᱪᱮᱫᱟᱜ ᱦᱩᱭ ᱮᱱᱟ? ᱩᱪᱷᱟᱹᱱ ᱞᱟᱦᱟᱨᱮ ᱢᱚᱡᱽ ᱢᱟᱪᱷᱟ ᱥᱟᱯᱲᱟᱣ ᱦᱩᱭ ᱞᱮᱱᱠᱷᱟᱱ ᱯᱟᱥᱮᱡ ᱱᱚᱝᱠᱟ ᱫᱚ ᱵᱟᱝ ᱦᱩᱭ ᱠᱚᱜᱼᱟ᱾ ᱟᱨ ᱱᱚᱣᱟ ᱞᱟᱹᱞᱤᱥ ᱵᱟᱵᱚᱫ ᱛᱮ ᱱᱚᱣᱟ ᱜᱮ ᱞᱟᱹᱭ ᱛᱮᱱᱟᱜ, ᱥᱤᱵᱩ ᱥᱚᱨᱮᱱ, ᱥᱨᱤᱵᱟᱞᱟ ᱥᱚᱨᱮᱱ, ᱠᱩᱱᱟᱹᱢᱤ ᱥᱚᱨᱮᱱ ᱟᱨ ᱢᱟᱨᱥᱟᱞ ᱥᱚᱨᱮᱱ, ᱥᱚᱨᱮᱱ ᱵᱟᱠᱷᱳᱞ ᱨᱮᱱ ᱵᱚᱭᱦᱟ ᱢᱤᱥᱤ ᱠᱚ ᱥᱮ ᱢᱟᱱᱚᱛᱟᱱ ᱢᱟᱱᱚᱛᱤᱭᱟᱹ ᱠᱚ, ᱮᱱᱦᱤᱞᱳᱜ ᱢᱮᱱᱮᱠ ᱯᱷᱮᱵᱽᱨᱩᱣᱟᱨᱤ ᱪᱟᱸᱫᱳ ᱨᱮᱱᱟᱜ 27 ᱢᱟᱹᱦᱤᱛ ᱦᱤᱞᱳᱜ ᱡᱟᱦᱟᱸ ᱠᱟᱹᱦᱱᱤ ᱩᱪᱷᱟᱹᱱ ᱟᱠᱟᱱᱟ, ᱠᱟᱹᱭ ᱨᱮᱭᱟᱜ ᱠᱩᱲᱟᱹᱭ, ᱚᱱᱟ ᱨᱮᱱᱟᱜ ᱡᱟᱦᱟᱸ ᱨᱤᱯᱳᱨᱴ ᱟᱞᱮ ᱴᱷᱮᱱ ᱥᱮᱴᱮᱨ ᱟᱠᱟᱱᱟ, ᱚᱱᱟ ᱫᱚ ᱱᱚᱝᱠᱟ: ᱥᱴᱩᱰᱤᱭᱳ ᱠᱷᱚᱱ ᱡᱟᱦᱟᱱ ᱮᱴᱠᱮᱴᱚᱬᱮ ᱠᱟᱛᱷᱟ ᱫᱚ ᱵᱟᱝ ᱧᱟᱢ ᱟᱠᱟᱱᱟ᱾ ᱡᱟᱦᱟᱸ ᱠᱟᱛᱷᱟ ᱫᱚ ᱟᱯᱮ ᱯᱮ ᱚᱞ ᱟᱠᱟᱫᱟ, ᱥᱴᱩᱰᱤᱭᱳ ᱨᱮᱫᱚ ᱟᱹᱰᱤ ᱢᱚᱡᱽ ᱥᱟᱺᱦᱤᱡ ᱩᱪᱷᱟᱹᱱ ᱟᱠᱟᱱᱟ᱾ ᱟᱨ ᱢᱩᱪᱟᱹᱫ ᱨᱮ ᱡᱟᱦᱟᱸ ᱠᱟᱛᱷᱟ ᱯᱮ ᱚᱞ ᱟᱠᱟᱫᱟ, ᱩᱪᱷᱟᱹᱱ ᱱᱟᱥᱮᱱᱟᱜ ᱴᱷᱟᱠᱮᱫ ᱟᱠᱟᱱᱟ, ᱱᱚᱝᱠᱟᱱᱟᱜ ᱨᱤᱯᱳᱨᱴ ᱦᱚᱸ ᱟᱞᱮ ᱴᱷᱮᱱ ᱫᱚ ᱵᱟᱹᱱᱩᱜᱼᱟ᱾ ᱟᱥᱚᱞ ᱠᱟᱛᱷᱟ ᱫᱚ ᱦᱩᱭᱩᱜ ᱠᱟᱱᱟ ᱱᱚᱣᱟ, ᱥᱚᱨᱮᱱ ᱜᱚᱢᱠᱮ ᱠᱚ, ᱱᱚᱣᱟ ᱫᱚ ᱴᱮᱠᱱᱤᱠᱮᱞ ᱵᱮᱯᱟᱨ ᱠᱟᱱᱟ ᱛᱚ᱾ ᱟᱞᱮ ᱡᱟᱦᱟᱸ ᱱᱚᱰᱮ ᱠᱷᱚᱱ ᱞᱮ ᱩᱪᱷᱟᱹᱱ ᱮᱫᱟ, ᱥᱮ ᱟᱯᱮ ᱡᱟᱦᱟᱸ ᱯᱮ ᱟᱸᱡᱚᱢ ᱮᱫᱟ, ᱱᱚᱰᱮ ᱠᱷᱚᱱ ᱟᱞᱮ ᱥᱴᱩᱰᱤᱭᱳ ᱛᱟᱞᱟ ᱛᱮᱞᱮ ᱩᱪᱷᱟᱹᱱ ᱮᱫᱟ, ᱟᱯᱮ ᱨᱮᱰᱤᱭᱳ ᱛᱟᱞᱟ ᱛᱮᱯᱮ ᱟᱸᱡᱚᱢ ᱮᱫᱟ, ᱵᱟᱱᱟᱨ ᱜᱮ ᱴᱮᱠᱱᱤᱠᱮᱞ ᱵᱮᱯᱟᱨ ᱥᱟᱞᱟᱜ ᱡᱚᱯᱲᱟᱣ ᱛᱟᱦᱮᱱ ᱠᱟᱱᱟ᱾ ᱤᱱᱟᱹᱛᱮ ᱴᱮᱠᱱᱤᱠᱮᱞ ᱡᱟᱦᱟᱸ ᱴᱷᱮᱱ ᱮᱯᱮᱨᱦᱮᱸᱰᱮᱡ ᱦᱩᱭ ᱞᱮᱱᱠᱷᱟᱱ ᱥᱮ ᱚᱱᱠᱟᱱᱟᱜ ᱡᱟᱦᱟᱱᱟᱜ ᱟᱱᱟᱴ ᱦᱩᱭ ᱞᱮᱱᱠᱷᱟᱱ, ᱦᱚᱸᱜᱼᱚ ᱱᱚᱝᱠᱟᱱᱟᱜ ᱟᱱᱟᱴ ᱠᱚᱫᱚ ᱦᱩᱭ ᱫᱟᱲᱮᱭᱟᱜ ᱜᱮᱭᱟ, ᱮᱴᱠᱮᱴᱚᱬᱮ ᱦᱩᱭ ᱫᱟᱲᱮᱭᱟᱜ ᱜᱮᱭᱟ᱾ ᱡᱟᱦᱟᱸ ᱠᱟᱛᱷᱟ ᱟᱯᱮ ᱯᱮ ᱚᱞ ᱟᱠᱟᱫᱟ, ᱠᱟᱹᱦᱱᱤ ᱩᱪᱷᱟᱹᱱ ᱨᱮᱱᱟᱜ ᱢᱩᱪᱟᱹᱫ ᱨᱮᱫᱚ ᱴᱷᱟᱠᱮᱫ ᱛᱟᱦᱮᱸ ᱠᱟᱱᱟ, ᱢᱮᱱᱠᱷᱟᱱ ᱥᱴᱩᱰᱤᱭᱳ ᱯᱟᱦᱴᱟ ᱠᱷᱚᱱ ᱫᱚ ᱚᱱᱠᱟᱱᱟᱜ ᱡᱟᱦᱟᱱᱟᱜ ᱮᱴᱠᱮᱴᱚᱬᱮ ᱠᱟᱛᱷᱟ ᱫᱚ ᱥᱮ ᱴᱷᱟᱠᱮᱫ ᱠᱟᱛᱷᱟ ᱫᱚ ᱵᱟᱝ ᱧᱟᱢ ᱟᱠᱟᱱᱟ, ᱥᱮ ᱡᱟᱦᱟᱸᱭ ᱮᱱᱦᱤᱞᱳᱜ ᱰᱤᱭᱩᱴᱤ ᱨᱮ ᱛᱟᱦᱮᱸ ᱠᱟᱱᱟ, ᱡᱟᱦᱟᱸᱭᱟᱜ ᱰᱤᱭᱩᱴᱤ ᱛᱟᱦᱮᱸ ᱠᱟᱱᱟ, ᱩᱱᱤ ᱦᱚᱸ ᱦᱚᱸᱜᱼᱚ ᱱᱚᱝᱠᱟᱱ ᱮᱴᱠᱮᱴᱚᱬᱮ ᱥᱮ ᱴᱷᱟᱠᱮᱫ ᱫᱚ ᱵᱟᱭ ᱟᱴᱠᱟᱨ ᱟᱠᱟᱫᱟ ᱥᱮ ᱵᱟᱭ ᱵᱩᱡᱽ ᱫᱟᱲᱮ ᱠᱟᱣᱫᱟ᱾ ᱮᱱᱛᱮ ᱨᱮᱦᱚᱸ ᱠᱟᱛᱷᱟ ᱡᱚᱠᱷᱚᱱ ᱯᱮ ᱨᱟᱠᱟᱵ ᱟᱠᱟᱫᱟ, ᱡᱟᱹᱱᱤᱡ ᱠᱷᱟᱱ ᱡᱟᱦᱟᱸ ᱴᱷᱮᱱ ᱵᱟᱝ ᱡᱟᱦᱟᱸ ᱴᱷᱮᱱ ᱱᱟᱥᱮᱱᱟᱜ ᱟᱱᱟᱴ ᱫᱚ ᱥᱤᱨᱡᱟᱹᱣ ᱟᱠᱟᱱ ᱜᱮᱭᱟ, ᱤᱱᱟᱹᱛᱮ ᱱᱚᱝᱠᱟᱱ ᱠᱟᱛᱷᱟ ᱯᱮ ᱚᱞ ᱟᱠᱟᱫᱟ᱾ ᱟᱫᱚ ᱡᱟᱦᱟᱸ ᱠᱟᱛᱷᱟ ᱞᱟᱹᱭ ᱦᱩᱭᱱᱟ, ᱱᱚᱣᱟ ᱫᱚ ᱴᱮᱠᱱᱤᱠᱮᱞ ᱵᱮᱯᱟᱨ ᱠᱟᱱᱟ, ᱛᱚ ᱡᱟᱦᱟᱸ ᱴᱷᱮᱱ ᱵᱟᱝ ᱡᱟᱦᱟᱸ ᱴᱷᱮᱱ ᱦᱚᱸᱜᱼᱚ ᱱᱚᱝᱠᱟᱱᱟᱜ ᱴᱮᱠᱱᱤᱠᱮᱞ ᱟᱱᱟᱴ ᱡᱚᱯᱲᱟᱣ ᱛᱟᱦᱮᱸ ᱠᱟᱱ ᱠᱷᱟᱹᱛᱤᱨ ᱱᱚᱝᱠᱟ ᱫᱚ ᱦᱩᱭ ᱟᱠᱟᱱᱟ᱾ ᱟᱨ ᱡᱟᱦᱟᱸ ᱠᱟᱛᱷᱟ ᱢᱩᱪᱟᱹᱫ ᱨᱮᱯᱮ ᱚᱞ ᱟᱠᱟᱫᱟ, ᱩᱪᱷᱟᱹᱱ ᱞᱟᱦᱟᱨᱮ ᱢᱚᱡᱽ ᱢᱟᱪᱷᱟ ᱥᱟᱯᱲᱟᱣ ᱦᱩᱭ ᱞᱮᱱᱠᱷᱟᱱ ᱯᱟᱪᱮᱫ ᱱᱚᱝᱠᱟ ᱫᱚ ᱵᱟᱝ ᱦᱩᱭ ᱠᱚᱜᱼᱟ, ᱱᱚᱣᱟ ᱫᱚ ᱟᱞᱮ ᱡᱟᱣᱜᱮ ᱨᱤᱠᱟᱹ ᱨᱮᱞᱮ ᱛᱟᱦᱮᱱᱟ᱾ ᱩᱪᱷᱟᱹᱱ ᱞᱟᱦᱟ ᱡᱟᱦᱟᱸ ᱟᱠᱷᱲᱟ ᱠᱚ ᱩᱪᱷᱟᱹᱱᱚᱜ ᱠᱟᱱᱟ, ᱥᱮᱨᱮᱧ, ᱛᱷᱩᱛᱤ ᱥᱮ ᱡᱟᱦᱟᱸᱭ ᱩᱪᱷᱟᱹᱱᱤᱡ ᱮ ᱛᱟᱦᱮᱱ ᱠᱟᱱᱟ ᱩᱱᱤᱭᱟᱜ ᱠᱟᱛᱷᱟ ᱠᱚ, ᱱᱚᱣᱟ ᱠᱚᱫᱚ ᱥᱟᱱᱟᱢᱟᱜ ᱜᱮ ᱩᱪᱷᱟᱹᱱ ᱞᱟᱦᱟᱨᱮ ᱱᱟᱯᱟᱭ ᱥᱟᱺᱦᱤᱡ, ᱢᱚᱡᱽ ᱥᱟᱺᱦᱤᱡ ᱧᱮᱞ ᱛᱟᱭᱱᱚᱢ ᱜᱮ ᱟᱞᱮ ᱚᱱᱟ ᱠᱚᱫᱚᱞᱮ ᱩᱪᱷᱟᱹᱱ ᱮᱫᱟ᱾ ᱮᱱᱛᱮ ᱨᱮᱦᱚᱸ ᱡᱟᱦᱟᱸ ᱠᱟᱛᱷᱟ ᱞᱟᱹᱭ ᱦᱩᱭᱱᱟ, ᱴᱮᱠᱱᱤᱠᱮᱞ ᱡᱚᱯᱲᱟᱣ ᱛᱟᱦᱮᱱ ᱠᱟᱱ ᱠᱷᱟᱹᱛᱤᱨ ᱦᱚᱸᱜᱼᱚ ᱱᱚᱝᱠᱟ ᱫᱚ ᱦᱩᱭ ᱫᱟᱲᱮᱭᱟᱜ ᱜᱮᱭᱟ᱾ ᱟᱨ ᱦᱚᱸᱜᱼᱚ ᱱᱚᱝᱠᱟᱱᱟᱜ ᱜᱮ ᱡᱟᱹᱱᱤᱡ ᱠᱷᱟᱱ ᱦᱩᱭ ᱠᱟᱱᱟ, ᱡᱟᱦᱟᱸ ᱠᱷᱟᱹᱛᱤᱨ ᱟᱯᱮ ᱱᱚᱝᱠᱟᱱ ᱞᱟᱹᱞᱤᱥ ᱯᱮ ᱨᱟᱠᱟᱵ ᱟᱠᱟᱫᱟ᱾ ᱢᱮᱱᱠᱷᱟᱱ ᱥᱴᱩᱰᱤᱭᱳ ᱯᱟᱦᱴᱟ ᱠᱷᱚᱱ ᱫᱚ ᱱᱚᱝᱠᱟᱱᱟᱜ ᱡᱟᱦᱟᱱᱟᱜ ᱮᱴᱠᱮᱴᱚᱬᱮ ᱥᱮ ᱱᱚᱝᱠᱟᱱᱟᱜ ᱡᱟᱦᱟᱱᱟᱜ ᱴᱷᱟᱠᱮᱫ ᱠᱟᱛᱷᱟ ᱫᱚ ᱟᱞᱮ ᱴᱷᱮᱱ ᱫᱚ ᱵᱟᱹᱱᱩᱜᱼᱟ᱾ ᱡᱟᱹᱱᱤᱡ ᱠᱷᱟᱱ ᱛᱮᱞᱟ ᱫᱚᱯᱮ ᱟᱸᱜᱚᱪ ᱫᱟᱲᱮᱭᱟᱫᱟ᱾ ᱟᱪᱪᱷᱟ, ᱫᱚᱥᱟᱨ ᱡᱟᱦᱟᱸ ᱠᱟᱛᱷᱟ ᱯᱮ ᱥᱟᱵ ᱨᱟᱠᱟᱵ ᱟᱠᱟᱫᱟ, ᱚᱱᱟ ᱫᱚ ᱠᱟᱱᱟ ᱱᱚᱝᱠᱟ, ᱪᱟᱢᱯᱟ ᱫᱤᱥᱚᱢ ᱨᱮᱱᱟᱜ ᱢᱩᱪᱟᱹᱫ ᱫᱤᱱ, ᱱᱚᱣᱟ ᱜᱟᱭᱟᱱ ᱩᱪᱷᱟᱹᱱ ᱦᱩᱭ ᱞᱮᱱᱠᱷᱟᱱ ᱟᱹᱰᱤ ᱨᱟᱹᱥᱠᱟᱹ ᱞᱮ ᱟᱸᱜᱚᱪ ᱠᱮᱭᱟ᱾ ᱦᱳᱭ, ᱪᱟᱢᱯᱟ ᱫᱤᱥᱚᱢ ᱨᱮᱱᱟᱜ ᱢᱩᱪᱟᱹᱫ ᱫᱤᱱ, ᱱᱚᱣᱟ ᱜᱟᱭᱟᱱ ᱩᱪᱷᱟᱹᱱᱚᱜᱼᱟ᱾ ᱥᱟᱱᱛᱟᱲᱤ ᱟᱠᱷᱲᱟ ᱠᱷᱚᱱ ᱡᱟᱦᱟᱸ ᱜᱟᱭᱟᱱ ᱠᱚ ᱩᱪᱷᱟᱹᱱ ᱤᱫᱤᱜ ᱠᱟᱱᱟ, ᱡᱟᱣᱜᱮ ᱟᱯᱮ ᱜᱟᱭᱟᱱ ᱟᱸᱡᱚᱢ ᱤᱫᱤ ᱯᱮ᱾ ᱢᱤᱫ ᱫᱤᱱ ᱦᱤᱞᱳᱜ ᱟᱯᱮᱭᱟᱜ ᱱᱮᱦᱚᱨ ᱞᱮᱠᱟᱛᱮ ᱱᱚᱣᱟ ᱜᱟᱭᱟᱱ ᱫᱚ ᱩᱪᱷᱟᱹᱱᱚᱜ ᱜᱮᱭᱟ᱾ ᱟᱨ ᱛᱮᱥᱟᱨ ᱡᱟᱦᱟᱸ ᱠᱟᱛᱷᱟ ᱯᱮ ᱥᱟᱵ ᱨᱟᱠᱟᱵ ᱟᱠᱟᱫᱟ, ᱚᱱᱟ ᱨᱮᱫᱚ ᱧᱮᱞᱚᱜ ᱠᱟᱱᱟ ᱢᱤᱫᱴᱟᱝ ᱥᱮᱨᱮᱧ ᱯᱮ ᱱᱮᱦᱚᱨ ᱟᱠᱟᱫᱟ, ᱯᱷᱤᱞᱤᱯ ᱢᱟᱨᱰᱤᱭᱟᱜ ᱞᱟᱜᱽᱲᱮ ᱥᱮᱨᱮᱧ ᱟᱸᱡᱚᱢ ᱞᱟᱹᱜᱤᱫ ᱟᱯᱮ ᱯᱮ ᱱᱮᱦᱚᱨ ᱟᱠᱟᱫᱟ᱾ ᱥᱤᱵᱩ ᱥᱚᱨᱮᱱ, ᱥᱨᱤᱵᱟᱞᱟ ᱥᱚᱨᱮᱱ, ᱠᱩᱱᱟᱹᱢᱤ ᱥᱚᱨᱮᱱ ᱟᱨ ᱢᱟᱨᱥᱟᱞ ᱥᱚᱨᱮᱱ ᱥᱚᱨᱮᱱ ᱵᱟᱠᱷᱳᱞ ᱠᱷᱚᱱ, ᱱᱤᱞ ᱰᱟᱸᱜᱟ, ᱰᱟᱠ ᱚᱲᱟᱜ ᱯᱟᱨᱩᱞ ᱰᱟᱸᱜᱟ, ᱛᱷᱟᱱᱟ ᱥᱟᱱᱛᱤᱱᱤᱠᱮᱛᱚᱱ, ᱡᱮᱞᱟ ᱫᱚ ᱵᱤᱨᱵᱷᱩᱢ᱾ ᱟᱯᱮ ᱠᱚᱣᱟᱜ ᱱᱚᱣᱟ ᱱᱮᱦᱚᱨ ᱫᱚ ᱠᱟᱱᱟ ᱯᱷᱤᱞᱤᱯ ᱢᱟᱨᱰᱤᱭᱟᱜ ᱞᱟᱜᱽᱲᱮ ᱥᱮᱨᱮᱧ ᱟᱸᱡᱚᱢ ᱞᱟᱹᱜᱤᱫ᱾ ᱢᱟ ᱮᱱᱠᱷᱟᱱ ᱟᱯᱮᱭᱟᱜ ᱱᱮᱦᱚᱨ ᱞᱮᱠᱟᱛᱮ ᱱᱚᱣᱟ ᱥᱮᱨᱮᱧ ᱟᱸᱡᱚᱢ ᱛᱟᱵᱚᱱ ᱯᱮ᱾ ᱪᱮᱛᱮ ᱞᱟᱹᱜᱤᱫ ᱢᱟᱯᱟᱜ ᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱤᱪᱟᱹᱜ ᱪᱟᱨᱮ ᱥᱟᱨᱮ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹᱜ ᱪᱟᱨᱮ ᱥᱟᱨᱮ ᱛᱮᱠᱚ ᱛᱩᱯᱩ ᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱟᱠᱟᱱᱟ ᱠᱟᱪ ᱠᱟᱪ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱟᱠᱟᱱᱟ ᱠᱟᱪ ᱠᱟᱪ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱥᱤᱢᱟᱹ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱰᱤᱸᱰᱟᱹ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱢᱟᱯᱟᱜ ᱠᱟᱱ ᱠᱚ ᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ᱾ ᱪᱮᱛᱮ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱟᱸᱡᱚᱢᱤᱭᱟᱹ ᱟᱠᱷᱲᱟ ᱫᱚ ᱱᱚᱰᱮ ᱜᱮ ᱢᱩᱪᱟᱹᱫ ᱦᱩᱭᱩᱜᱼᱟ, ᱪᱮᱫᱟᱜ ᱥᱮ ᱥᱴᱩᱰᱤᱭᱳ ᱨᱮᱱᱟᱜ ᱜᱷᱩᱲᱤ ᱞᱟᱹᱭ ᱦᱚᱪᱚᱭᱮᱫᱟ ᱟᱸᱡᱚᱢᱤᱭᱟᱹ ᱟᱠᱷᱲᱟ ᱨᱮᱱᱟᱜ ᱚᱠᱛᱚ ᱫᱚ ᱢᱩᱪᱟᱹᱫ ᱦᱤᱡᱩᱜ ᱠᱟᱱᱟ᱾ ᱢᱩᱪᱟᱹᱫ ᱢᱟᱲᱟᱝ ᱴᱷᱤᱠᱟᱹᱱᱟ ᱞᱟᱹᱭ ᱦᱩᱭ ᱞᱮᱱ ᱜᱮ᱾ ᱡᱟᱹᱱᱤᱡ ᱠᱷᱟᱱ ᱴᱷᱤᱠᱟᱹᱱᱟ ᱫᱚ ᱥᱟᱱᱟᱢ ᱠᱚᱜᱮ ᱯᱮ ᱵᱟᱲᱟᱭᱟ, ᱮᱱᱛᱮ ᱨᱮᱦᱚᱸ ᱞᱟᱹᱭ ᱦᱩᱭᱩᱜ ᱠᱟᱱᱟ, ᱵᱟᱨᱭᱟ ᱴᱷᱤᱠᱟᱹᱱᱟ ᱢᱮᱱᱟᱜᱼᱟ, ᱢᱤᱫᱴᱟᱝ ᱫᱚ ᱰᱟᱠ ᱛᱟᱞᱟᱛᱮ ᱠᱳᱞ ᱨᱮᱱᱟᱜ ᱴᱷᱤᱠᱟᱹᱱᱟ ᱟᱨ ᱢᱤᱫᱴᱟᱝ ᱫᱚ ᱤᱢᱮᱞ ᱛᱟᱞᱟᱛᱮ ᱠᱳᱞ ᱨᱮᱱᱟᱜ ᱴᱷᱤᱠᱟᱹᱱᱟ᱾ ᱰᱟᱠ ᱛᱟᱞᱟᱛᱮ ᱡᱟᱦᱟᱸ ᱠᱳᱞ ᱨᱮᱱᱟᱜ ᱴᱷᱤᱠᱟᱹᱱᱟ, ᱚᱱᱟ ᱫᱚ ᱱᱚᱝᱠᱟ ᱠᱟᱱᱟ: ᱥᱟᱱᱛᱟᱲᱤ ᱟᱠᱷᱲᱟ, care of Station Director, All India Radio, Akashvani Bhavan, Eden Gardens, Kolkata 700001᱾ ᱱᱚᱣᱟ ᱫᱚ ᱦᱩᱭᱱᱟ ᱰᱟᱠ ᱛᱟᱞᱟᱛᱮ ᱪᱤᱴᱷᱤ ᱠᱳᱞ ᱨᱮᱱᱟᱜ ᱴᱷᱤᱠᱟᱹᱱᱟ᱾ ᱟᱨ ᱤᱢᱮᱞ ᱛᱮ ᱠᱳᱞ ᱨᱮᱱᱟᱜ ᱡᱟᱦᱟᱸ ᱟᱭᱰᱤ ᱢᱮᱱᱟᱜᱼᱟ ᱥᱮ ᱴᱷᱤᱠᱟᱹᱱᱟ ᱢᱮᱱᱟᱜᱼᱟ, ᱚᱱᱟ ᱫᱚ ᱱᱚᱝᱠᱟ: ᱤᱢᱮᱞ ᱛᱮᱫᱚ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ ᱤᱢᱮᱞ ᱴᱷᱤᱠᱟᱹᱱᱟ ᱫᱚ ᱱᱚᱝᱠᱟ: airsanthaliprogram@gmail.com᱾ ᱱᱚᱣᱟ ᱤᱢᱮᱞ ᱴᱷᱤᱠᱟᱹᱱᱟ ᱛᱟᱞᱟ ᱛᱮᱦᱚᱸ ᱥᱮ ᱡᱟᱦᱟᱸ ᱰᱟᱠ ᱛᱟᱞᱟᱛᱮ ᱠᱳᱞ ᱨᱮᱱᱟᱜ ᱴᱷᱤᱠᱟᱹᱱᱟ ᱞᱟᱹᱭ ᱦᱩᱭᱮᱱᱟ, ᱚᱱᱟ ᱴᱷᱤᱠᱟᱹᱱᱟ ᱛᱟᱞᱟ ᱛᱮᱦᱚᱸ ᱟᱯᱮ ᱟᱯᱮᱭᱟᱜ ᱪᱤᱴᱷᱤ ᱥᱟᱠᱟᱢ ᱠᱚ ᱟᱯᱮ ᱯᱮ ᱠᱳᱞ ᱫᱟᱲᱮᱭᱟᱜᱼᱟ᱾ ᱪᱤᱴᱷᱤ ᱥᱟᱠᱟᱢ ᱠᱚᱫᱚ ᱱᱮᱦᱚᱨ ᱥᱟᱠᱟᱢ ᱦᱚᱸ ᱦᱩᱭ ᱫᱟᱲᱮᱭᱟᱜᱼᱟ, ᱫᱤᱥ ᱦᱩᱫᱤᱥ ᱨᱮᱱᱟᱜ ᱚᱞ ᱠᱚᱦᱚᱸ ᱦᱩᱭ ᱫᱟᱲᱮᱭᱟᱜᱼᱟ, ᱥᱮ ᱡᱟᱦᱟᱱ ᱠᱩᱠᱞᱤ ᱠᱚ, ᱞᱟᱹᱞᱤᱥ ᱥᱟᱠᱟᱢ ᱠᱚᱦᱚᱸ ᱦᱩᱭ ᱫᱟᱲᱮᱭᱟᱜᱼᱟ᱾ ᱱᱚᱝᱠᱟ ᱜᱮ ᱡᱟᱣᱜᱮ ᱟᱯᱮ ᱪᱤᱴᱷᱤ ᱥᱟᱠᱟᱢ ᱠᱚ ᱠᱳᱞ ᱛᱟᱵᱚᱱ ᱯᱮ᱾ ᱟᱞᱮ ᱟᱯᱮᱭᱟᱜ ᱪᱤᱴᱷᱤ ᱥᱟᱠᱟᱢ ᱧᱟᱢ ᱟᱸᱥ ᱨᱮᱞᱮ ᱛᱟᱦᱮᱸᱭᱮᱱᱟ᱾ ᱛᱮᱦᱮᱧᱟᱜ ᱟᱸᱡᱚᱢᱤᱭᱟᱹ ᱟᱠᱷᱲᱟ ᱫᱚ ᱛᱟᱦᱚᱞᱮ ᱠᱷᱟᱱ ᱱᱚᱰᱮ ᱜᱮ ᱢᱩᱪᱟᱹᱫ ᱦᱩᱭᱩᱜ ᱠᱟᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱟᱨ ᱟᱞᱮ ᱞᱮ ᱛᱟᱦᱮᱸᱭᱮᱱᱟ ᱟᱯᱮ ᱠᱚᱣᱟᱜ ᱟᱹᱛᱷᱟᱹᱢ ᱪᱤᱴᱷᱤ ᱥᱟᱠᱟᱢ ᱧᱟᱢ ᱟᱸᱥ ᱨᱮ᱾ ᱛᱮᱦᱮᱧ ᱫᱚ ᱛᱟᱦᱚᱞᱮ ᱠᱷᱟᱱ ᱱᱤᱱᱟᱹᱜ ᱜᱮ᱾ ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱟᱸᱡᱚᱢ ᱠᱮᱫᱟ ᱯᱮ ᱟᱸᱡᱚᱢᱤᱭᱟᱹ ᱟᱠᱷᱲᱟ᱾ ᱟᱹᱲᱛᱤ ᱨᱮᱫᱚ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱟᱨ ᱛᱮᱦᱮᱧ ᱟᱯᱮ ᱠᱚ ᱥᱟᱶᱛᱮᱧ ᱛᱟᱦᱮᱸ ᱠᱟᱱᱟ ᱤᱧ ᱥᱩᱛᱞᱟᱞ ᱥᱚᱨᱮᱱ᱾